ᱤᱧ ᱫᱚ ᱢᱩᱨᱥᱤᱫᱟᱵᱟᱫᱽ ᱠᱷᱚᱱ ᱤᱧ ᱞᱟᱹᱭᱫᱟ᱾ ᱦᱮᱸ ᱜᱚᱝᱠᱮ, ᱢᱟ ᱧᱤᱫᱟᱹ ᱵᱮᱲᱟ ᱨᱮᱱᱟᱜ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱡᱚᱦᱟᱨ᱾ ᱤᱧ ᱫᱚᱧ ᱢᱮᱱᱫᱟ, ᱢᱤᱫ ᱫᱤᱱ ᱠᱷᱚᱵᱚᱨᱤᱧ ᱟᱸᱡᱚᱢ ᱠᱮᱫ ᱛᱟᱵᱚᱱᱟ, ᱛᱤᱦᱤᱧ ᱥᱮ ᱦᱚᱞᱟ᱾ ᱦᱮᱸ᱾ ᱟᱫᱚ ᱱᱚᱰᱮ ᱚᱞ ᱢᱮᱱᱟᱜᱼᱟ, ᱥᱟᱹᱨᱤ ᱫᱷᱚᱨᱢᱚ ᱪᱤᱨᱚᱛᱟ᱾ ᱟᱫᱚ ᱢᱤᱫᱴᱮᱱ ᱟᱭᱳ ᱦᱚᱲ ᱥᱟᱛᱮ ᱠᱟᱛᱷᱟ ᱵᱟᱨᱛᱟ ᱮᱦᱚᱵᱚᱜ ᱠᱟᱱ ᱛᱟᱦᱮᱱᱟ, ᱨᱚᱲ, ᱢᱟᱱᱮ ᱠᱟᱛᱷᱟ ᱵᱟᱨᱛᱟ ᱜᱮᱵᱮᱱ ᱨᱚᱲ ᱮᱫᱟ, ᱟᱫᱚ ᱨᱟᱱ ᱨᱮᱭᱟᱜ᱾ ᱟᱫᱚ ᱟᱵᱮᱱ ᱠᱤ ᱨᱟᱱ ᱵᱮᱱ ᱮᱢᱟ ᱠᱚ ᱠᱟᱱᱟ ᱥᱮ ᱪᱮᱫ? ᱦᱮᱸ, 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 ᱦᱮᱸ᱾ ᱚᱲᱟᱜ ᱫᱚ ᱚᱠᱟᱨᱮ? ᱚᱱᱟ ᱫᱚ ᱱᱚᱰᱮ ᱯᱩᱨᱩᱞᱤᱭᱟᱹ ᱡᱮᱞᱟ ᱵᱟᱱᱫᱳᱣᱟᱱ᱾ ᱦᱮᱸ᱾ ᱟᱫᱚ ᱚ, ᱵᱟᱱᱫᱳᱣᱟᱱ, ᱚᱱᱟ ᱯᱩᱨᱩᱞᱤᱭᱟᱹ ᱨᱮ ᱵᱟᱝ? ᱦᱮᱸ, ᱦᱮᱸ, ᱦᱮᱸ᱾ ᱟᱫᱚ ᱚᱱᱟ ᱵᱮᱱ ᱢᱮᱱᱫᱟ, ᱩᱱᱠᱩ ᱪᱮᱫ ᱡᱚᱛᱚ ᱠᱚᱨᱮᱱᱟᱜ ᱜᱮ ᱨᱟᱱ ᱵᱮᱱ ᱮᱢᱟ ᱠᱚ ᱠᱟᱱᱟ ᱥᱮ ᱪᱮᱫ? ᱡᱚᱛᱚ ᱞᱮᱠᱟᱱᱟᱜ ᱜᱮ᱾ ᱟᱵᱚᱣᱟᱜ ᱚᱱᱟ ᱯᱤ ᱳ ᱢᱚᱱᱤᱭᱟᱜ ᱥᱟᱱᱛᱟᱲ ᱢᱮᱰᱤᱥᱤᱱ ᱞᱮ ᱨᱤᱥᱟᱨᱪ ᱮᱫᱟ ᱱᱚᱰᱮ᱾ ᱦᱮᱸ, ᱟᱨ ᱚᱸᱰᱮ ᱠᱷᱚᱡ ᱜᱮᱞᱮ ᱵᱮᱱᱟᱣ ᱮᱫᱟ᱾ ᱟᱫᱚ ᱵᱤᱵᱷᱤᱱᱱᱚ ᱡᱟᱭᱜᱟ ᱨᱮ ᱚᱱᱠᱟ ᱡᱟᱦᱟᱸᱭ ᱠᱚ ᱞᱟᱦᱟ ᱦᱤᱡᱩᱜ ᱠᱟᱱᱟ, ᱩᱱᱠᱩ ᱠᱚ ᱴᱨᱮᱱᱤᱝ ᱦᱚᱸ ᱮᱢ ᱦᱩᱭᱩᱜ ᱠᱟᱱᱟ, ᱟᱨ ᱡᱟᱦᱟᱸᱭ ᱴᱨᱮᱱᱤᱝ ᱵᱮᱜᱚᱨ ᱠᱟᱛᱮ ᱦᱚᱸ ᱰᱟᱭᱨᱮᱠᱴ ᱥᱮᱞᱤᱝ ᱨᱮᱠᱚ ᱟᱬᱜᱚᱱ ᱠᱟᱱᱟ᱾ ᱦᱮᱸ, ᱦᱮᱸ᱾ ᱚ᱾ ᱛᱤᱱᱟᱹᱜ ᱫᱤᱱ ᱠᱷᱚᱱ ᱱᱚᱣᱟ ᱫᱟᱨᱮ ᱨᱟᱱ ᱫᱚ ᱢᱮᱱᱟᱜᱼᱟ? ᱟᱹᱰᱤ ᱫᱤᱱ ᱠᱷᱚᱡ ᱦᱩᱭᱱᱟ, ᱛᱮᱦᱮᱧ ᱯᱨᱟᱭ 28-30 ᱵᱚᱪᱷᱚᱨ᱾ 28-30 ᱵᱚᱪᱷᱚᱨ? ᱦᱮᱸ᱾ ᱚ᱾ ᱟᱫᱚ ᱢᱟᱲᱟᱝ ᱫᱚ ᱤᱭᱩᱴᱤᱭᱩᱵ ᱠᱚ ᱵᱟᱝ ᱛᱟᱦᱮᱸ ᱞᱮᱱ ᱦᱚᱛᱮᱡ ᱛᱮ ᱩᱱ ᱫᱚ ᱵᱟᱝ ᱵᱚᱱ ᱵᱟᱲᱟᱭ ᱧᱟᱢ ᱟᱠᱟᱫ ᱛᱟᱦᱮᱱᱟ᱾ ᱦᱮᱸ, ᱦᱮᱸ᱾ ᱚ, ᱠᱟᱛᱷᱟ ᱫᱚ ᱦᱩᱭᱩᱜ ᱠᱟᱱᱟ, ᱚᱱᱟ ᱫᱚ ᱨᱟᱱ ᱨᱮᱭᱟᱜ ᱫᱚ ᱛᱷᱚᱲᱟ ᱞᱤᱧ ᱛᱟᱭᱚᱢ ᱛᱮᱞᱤᱧ ᱞᱟᱹᱭᱫᱟ᱾ ᱦᱮᱸ, ᱦᱮᱸ, ᱦᱮᱸ᱾ ᱨᱟᱱ ᱨᱮᱭᱟᱜ ᱫᱚ ᱛᱟᱭᱚᱢ ᱛᱮᱞᱤᱧ ᱞᱟᱹᱭᱫᱟ, ᱟᱨ ᱢᱤᱫᱴᱮᱡ ᱠᱟᱛᱷᱟ ᱞᱤᱧ ᱞᱟᱹᱭᱮᱫᱟ᱾ ᱦᱮᱸ᱾ ᱟᱢ ᱟᱨᱦᱚᱸ ᱢᱤᱫᱴᱮᱱ ᱠᱟᱛᱷᱟ ᱫᱚ ᱦᱩᱭᱩᱜ ᱠᱟᱱᱟ, ᱥᱟᱹᱨᱤ ᱫᱷᱚᱨᱚᱢ ᱥᱮ ᱥᱟᱨᱱᱟ ᱫᱷᱚᱨᱚᱢ, ᱱᱚᱜᱼᱚ ᱱᱚᱣᱟ ᱨᱮᱭᱟᱜ, ᱱᱚᱣᱟ ᱯᱨᱚᱪᱟᱨ ᱨᱮᱭᱟᱜ ᱱᱚᱣᱟ ᱦᱚᱸ ᱢᱮᱱᱟᱜ ᱛᱟᱵᱮᱱᱟ? ᱦᱮᱸ, ᱟᱞᱮ ᱫᱚ ᱚᱱᱟ ᱥᱟᱹᱨᱤ ᱫᱷᱚᱨᱚᱢ ᱜᱮ, ᱟᱨ ᱪᱮᱫ, ᱥᱟᱱᱛᱟᱲ ᱞᱮᱠᱟ ᱠᱟᱛᱮ ᱥᱟᱹᱨᱤ᱾ ᱟᱪᱪᱷᱟ, ᱟᱸᱡᱚᱢ ᱵᱮᱱ, ᱟᱹᱞᱤᱧ ᱦᱚᱸ ᱢᱤᱫᱴᱮᱡ ᱥᱚᱝᱜᱚᱴᱷᱚᱱ ᱨᱮ, ᱚᱱᱟ ᱠᱚ ᱥᱚᱝᱜᱚᱴᱷᱚᱱ ᱨᱮᱱ ᱛᱷᱚᱲᱟ ᱢᱮᱱᱟᱜ ᱞᱤᱧᱟ ᱟᱹᱞᱤᱧ ᱦᱚᱸ᱾ ᱦᱮᱸ, ᱵᱩᱡᱷᱟᱹᱣ? ᱦᱮᱸ᱾ ᱟᱫᱚ ᱥᱟᱹᱨᱤ ᱫᱷᱚᱨᱢᱚ ᱟᱨ ᱥᱟᱨᱱᱟ ᱫᱷᱚᱨᱢᱚ ᱡᱮ ᱟᱵᱚᱣᱟᱜ ᱥᱚᱢᱚᱥᱥᱟ ᱢᱮᱱᱟᱜᱼᱟ᱾ ᱦᱮᱸ᱾ ᱠᱤᱱᱛᱩ ᱡᱮᱢᱚᱱ ᱱᱚᱣᱟ ᱠᱚᱫᱚ ᱥᱟᱨᱱᱟ ᱫᱷᱚᱨᱢᱚ ᱫᱚ ᱩᱱᱠᱩ ᱫᱚ ᱳᱨᱟᱣ ᱢᱩᱱᱰᱟ ᱠᱚᱣᱟᱜ ᱠᱟᱱᱟ᱾ ᱦᱮᱸ, ᱟᱫᱚ ᱚᱱᱟ ᱜᱮᱛᱚ ᱥᱟᱱᱛᱟᱲ ᱟᱵᱚ ᱩᱱᱠᱩᱣᱟᱜ ᱵᱚᱱ ᱟᱵᱚᱭᱟᱜ ᱫᱚ᱾ ᱟᱸᱡᱚᱢ ᱵᱮᱱ, ᱚᱱᱟᱜᱮ᱾ ᱛᱚ ᱟᱞᱮ ᱴᱚᱞᱟ ᱨᱮ ᱟᱭᱢᱟ ᱤᱭᱟᱹ ᱢᱮᱱᱟᱜ ᱠᱚᱣᱟ, ᱥᱚᱨᱫᱟᱨ ᱳᱨᱟᱣ ᱢᱩᱱᱰᱟ ᱠᱚ ᱢᱮᱱᱟᱜ ᱠᱚᱣᱟ᱾ ᱦᱮᱸ᱾ ᱵᱩᱡᱷᱟᱹᱣ? ᱦᱮᱸ᱾ ᱟᱫᱚ ᱳᱨᱟᱣ ᱢᱩᱱᱰᱟ ᱠᱚ ᱢᱤᱫᱴᱮᱱ ᱟᱥᱨᱚᱢ ᱠᱚ ᱵᱮᱱᱟᱣ ᱠᱟᱫᱟ, ᱵᱩᱡᱷᱟᱹᱣ? ᱦᱮᱸ᱾ ᱟᱫᱚ ᱟᱥᱨᱚᱢ ᱫᱚ ᱧᱩᱛᱩᱢ ᱟᱠᱟᱫ ᱠᱚ ᱨᱟᱫᱷᱟ ᱠᱨᱤᱥᱱᱚ ᱟᱥᱨᱚᱢ᱾ ᱦᱮᱸ᱾ ᱟᱫᱚ ᱩᱱᱠᱩ ᱫᱚ ᱠᱷᱟᱹᱞᱤ ᱟᱠᱚᱣᱟᱜ ᱫᱷᱚᱨᱢᱚ ᱫᱚ ᱵᱟᱠᱚ ᱯᱨᱚᱪᱟᱨ ᱮᱫᱟ ᱥᱮ ᱵᱟᱠᱚ ᱠᱟᱹᱢᱤᱭᱮᱫᱟ, ᱩᱱᱠᱩ ᱫᱚ ᱦᱤᱱᱫᱩ ᱫᱷᱚᱨᱢᱚ ᱨᱮᱠᱚ ᱠᱟᱹᱢᱤᱭᱮᱫᱟ᱾ ᱦᱮᱸ, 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 ᱦᱮᱸ᱾ ᱟᱠᱚᱣᱟᱜ ᱫᱚ ᱪᱮᱫ ᱦᱚᱸ ᱵᱟᱹᱱᱩᱜ ᱛᱟᱠᱚᱣᱟ᱾ ᱟᱫ ᱮᱲᱮ ᱠᱟᱫᱟ ᱠᱚ᱾ ᱠᱤᱨᱛᱚᱱ ᱫᱟᱠᱚ ᱟᱨ ᱡᱚᱛᱚ ᱠᱤᱪᱷᱩ ᱦᱤᱱᱫᱩ ᱢᱚᱛᱮ ᱠᱚ ᱠᱟᱹᱢᱤᱭᱮᱫᱟ᱾ ᱦᱮᱸ, ᱦᱮᱸ, ᱦᱮᱸ᱾ ᱛᱮᱦᱮᱧ ᱫᱚ ᱵᱷᱟᱨᱚᱛ ᱵᱚᱨᱥᱚ ᱨᱮ ᱡᱮᱢᱚᱱ ᱥᱟᱵ ᱠᱟᱜ ᱵᱮᱱ, ᱚᱱᱟ ᱫᱚ ᱤᱧ ᱫᱚ ᱡᱮᱢᱚᱱ ᱢᱤᱫ ᱥᱟᱵ ᱠᱟᱜ ᱵᱮᱱ, ᱚᱱᱟ ᱥᱟᱦᱡᱟᱦᱟᱱ, ᱥᱟᱦᱡᱟᱦᱟᱱ ᱠᱚ ᱪᱮᱫ ᱠᱚ ᱢᱮᱛᱟ ᱠᱚᱣᱟ, ᱫᱚᱠᱠᱷᱤᱱ 24 ᱯᱚᱨᱜᱚᱱᱟ ᱨᱮ ᱟᱭᱢᱟ ᱟᱹᱫᱤᱵᱟᱹᱥᱤ ᱠᱚᱣᱟᱜ ᱡᱩᱢᱤ ᱥᱚᱢᱯᱚᱫ ᱮ ᱱᱚᱥᱴᱚ ᱞᱮᱫ, ᱦᱟᱛᱟᱣ ᱟᱠᱟᱫ ᱛᱟᱠᱚ᱾ ᱦᱮᱸ᱾ ᱟᱫᱚ ᱚᱱᱟ ᱵᱤᱨᱩᱫᱽ ᱨᱮ ᱢᱤᱫ ᱫᱤᱱ ᱜᱚᱴᱟ ᱯᱚᱥᱪᱤᱢ ᱵᱟᱝᱞᱟ ᱠᱷᱚᱱ ᱵᱚᱱᱫ ᱞᱮᱱᱟ, 2 ᱜᱷᱚᱱᱴᱟ ᱥᱮ 3 ᱜᱷᱚᱱᱴᱟ ᱨᱳᱰ ᱵᱚᱱ ᱮᱥᱮᱫ ᱞᱮᱫᱟ᱾ ᱦᱮᱸ᱾ ᱟᱫᱚ ᱚᱱᱟ ᱠᱚᱨᱮ ᱫᱚ ᱱᱩᱠᱩ ᱫᱚ ᱵᱟᱠᱚ ᱜᱚᱲᱚᱜ ᱠᱟᱱᱟ᱾ ᱱᱩᱠᱩ ᱫᱚ ᱡᱚᱢ ᱵᱩᱥᱩᱵ ᱟᱹᱫᱤᱵᱟᱹᱥᱤ ᱠᱟᱱᱟ ᱠᱚ᱾ ᱟᱫᱚ ᱟᱸᱡᱚᱢ ᱵᱮᱱ, ᱚᱱᱟ ᱨᱮᱭᱟᱜ ᱦᱚᱧ ᱢᱮᱛᱟ ᱵᱮᱱ ᱠᱟᱱᱟ, ᱱᱩᱠᱩ ᱫᱚ ᱵᱟᱠᱚ ᱜᱚᱲᱚᱜ ᱠᱟᱱᱟ᱾ ᱡᱟᱦᱟᱱᱟᱜ ᱜᱮ ᱥᱚᱝᱜᱚᱴᱷᱚᱱ, ᱡᱟᱦᱟᱱᱟᱜ ᱜᱮᱢ ᱠᱟᱹᱢᱤᱭᱟ, ᱱᱩᱠᱩ ᱫᱚ ᱪᱮᱫ ᱦᱚᱸ ᱵᱟᱠᱚ ᱜᱚᱲᱚᱜ ᱠᱟᱱᱟ᱾ ᱦᱮᱸ᱾ ᱛᱟᱦᱞᱮ ᱱᱩᱠᱩ ᱫᱚᱠᱚ ᱪᱮᱫ ᱞᱮᱠᱟᱱ ᱟᱹᱫᱤᱵᱟᱹᱥᱤ ᱠᱟᱱᱟ, ᱪᱤᱠᱟᱹ ᱛᱮᱵᱚᱱ ᱱᱩᱠᱩ ᱫᱚᱵᱚᱱ ᱥᱚᱸᱜᱮ ᱠᱚᱣᱟ ᱛᱟᱦᱞᱮ? ᱱᱩᱠᱩ ᱫᱚ ᱡᱚᱢ ᱵᱩᱥᱩᱵ, ᱚᱱᱟ ᱠᱷᱚᱲ ᱜᱮᱫ ᱠᱚ ᱦᱩᱭᱩᱜᱼᱟ, ᱠᱷᱚᱲ᱾ ᱵᱩᱡᱷᱟᱹᱣ ᱠᱮᱫᱟᱢ? ᱱᱚᱜᱼᱚ ᱱᱚᱝᱠᱟᱱᱟᱜ ᱠᱟᱹᱢᱤ ᱦᱩᱭᱩᱜ ᱠᱟᱱᱟ᱾ ᱟᱫᱚ ᱢᱤᱫ ᱫᱤᱱ ᱫᱚ ᱦᱟᱸᱜ ᱤᱧ ᱪᱟᱞᱟᱜᱼᱟ, ᱱᱚᱣᱟ ᱫᱚ ᱟᱞᱮ ᱴᱚᱞᱟ ᱨᱮᱭᱟᱜ ᱜᱚᱸᱰᱟ ᱠᱟᱱ ᱜᱮᱭᱟ᱾ ᱟᱨ ᱱᱚᱣᱟ ᱫᱚ ᱟᱞᱮ ᱴᱚᱞᱟ ᱠᱷᱚᱡ ᱜᱮ ᱦᱩᱭᱩᱜ ᱠᱟᱱᱟ᱾ ᱟᱫᱚ ᱱᱚᱜᱼᱚ ᱱᱚᱝᱠᱟᱱ ᱡᱟᱹᱛ ᱠᱟᱱᱟ ᱠᱚ ᱱᱩᱝᱠᱩ᱾ ᱟᱫᱚ ᱥᱟᱹᱨᱤ ᱫᱷᱚᱨᱚᱢ ᱦᱚᱸ, ᱥᱟᱨᱱᱟ ᱫᱷᱚᱨᱚᱢ ᱦᱚᱸ ᱵᱮᱱ ᱢᱮᱱᱟ ᱡᱮ ᱩᱲᱤᱥᱥᱟ ᱠᱷᱚᱡ ᱱᱚᱣᱟ ᱫᱚ ᱥᱟᱹᱨᱤ ᱥᱟᱨᱱᱟ ᱫᱚ ᱮᱦᱚᱵ ᱟᱠᱟᱱᱟ᱾ ᱩᱲᱤᱥᱥᱟ ᱨᱮᱱ ᱦᱚᱲ ᱫᱚ ᱥᱟᱨᱱᱟ ᱜᱮᱠᱚ ᱦᱟᱛᱟᱣ ᱮᱫᱟ᱾ ᱦᱮᱸ, ᱟᱫᱚ ᱥᱟᱨᱱᱟ ᱫᱷᱚᱨᱚᱢ ᱨᱮᱱᱟᱜ ᱱᱤᱭᱚᱢ ᱠᱟᱹᱱᱩᱱ ᱫᱚ ᱚᱠᱚᱭ ᱠᱚ ᱟᱛᱮ ᱥᱟᱨᱱᱟ ᱫᱷᱚᱨᱚᱢ, ᱚᱱᱟ ᱢᱟᱠᱚ ᱯᱚᱨᱤᱥᱠᱟᱨ ᱠᱚ ᱞᱟᱹᱭᱮᱫ ᱜᱮ᱾ ᱥᱟᱨᱱᱟ ᱫᱷᱚᱨᱚᱢ ᱨᱮᱱ ᱵᱚᱸᱜᱟ ᱵᱩᱨᱩ ᱫᱚᱠᱤᱱ ᱦᱩᱭᱩᱜ ᱠᱟᱱᱟ ᱫᱷᱚᱨᱢᱮᱥ ᱟᱨ ᱥᱟᱨᱱᱟ ᱢᱟᱭᱭᱟ᱾ ᱥᱟᱨᱱᱟ ᱫᱷᱚᱨᱚᱢ ᱨᱮᱱᱟᱜ ᱡᱚᱢ, ᱦᱮᱸ, ᱟᱫᱚ ᱚᱱᱟᱜᱮ ᱟᱹᱞᱤᱧ ᱫᱚᱞᱤᱧ ᱢᱮᱱᱫᱟ, ᱚᱱᱟ ᱫᱚ ᱵᱟᱹᱞᱤᱧ ᱳᱭ ᱯᱚᱨᱤᱪᱟᱞᱚᱱᱟᱭᱮᱫᱟ ᱚᱱᱟ ᱨᱮᱭᱟᱜ ᱫᱚ, ᱠᱤᱱᱛᱩ ᱟᱵᱚ ᱫᱚ ᱦᱚᱸᱜᱼᱚ ᱱᱚᱣᱟ ᱡᱚᱛᱚ ᱦᱚᱲ ᱢᱮᱱᱟᱜ ᱵᱚᱱᱟ ᱵᱷᱟᱨᱚᱛ ᱵᱚᱨᱥᱚ ᱨᱮ, ᱟᱹᱫᱤᱵᱟᱹᱥᱤ ᱠᱷᱚᱡ ᱫᱚ ᱦᱚᱲ ᱡᱟᱹᱛ ᱜᱮᱵᱚᱱ ᱰᱷᱮᱨᱟ᱾ ᱫᱷᱚᱨᱢᱚ ᱠᱚᱨᱢᱚ ᱫᱚ ᱟᱵᱚᱣᱟᱜ ᱜᱮ ᱢᱮᱱᱟᱜᱼᱟ, ᱚᱠᱚᱭ ᱮᱴᱟᱜ ᱡᱟᱹᱛᱟᱜ ᱫᱚ ᱫᱷᱚᱨᱢᱚ ᱠᱚᱨᱢᱚ ᱫᱚ ᱵᱟᱹᱱᱩᱜᱼᱟ᱾ ᱟᱫ ᱪᱟᱵᱟ ᱟᱠᱟᱫᱟ ᱠᱚ, ᱩᱱᱠᱩ ᱥᱚᱸᱜᱮ ᱠᱟᱛᱮ ᱪᱮᱫ ᱞᱟᱵᱷ ᱢᱮᱱᱟᱜ ᱡᱚᱛᱚ ᱦᱚᱲ ᱠᱚ, ᱩᱱᱠᱩ ᱫᱚᱠᱚ ᱟᱫ ᱪᱟᱵᱟ ᱠᱮᱫᱟ, ᱟᱨ ᱟᱵᱚ ᱜᱮᱠᱚ ᱢᱮᱛᱟ ᱵᱚᱱ ᱠᱟᱱᱟ ᱡᱟᱹᱛ ᱛᱮᱵᱚᱱ ᱠᱟᱹᱴᱤᱡᱼᱟ, ᱩᱱᱠᱩ ᱫᱚᱠᱚ ᱞᱟᱹᱴᱩᱭᱮᱱᱟ ᱠᱚ ᱢᱮᱱ ᱫᱟᱠᱚ᱾ ᱦᱮᱸ, ᱟᱫᱚ ᱞᱟᱹᱴᱩᱭᱮᱱ ᱠᱷᱟᱡ ᱫᱚᱠᱚ ᱪᱟᱵᱟᱭᱮᱱᱟ᱾ ᱦᱮᱸ, ᱰᱟᱝᱨᱤ ᱠᱟᱲᱟ ᱦᱚᱸ ᱟᱵᱚᱨᱮᱱ ᱟᱫᱚ ᱱᱚᱜᱼᱚ ᱱᱚᱣᱟ ᱜᱤᱧ ᱢᱮᱱᱫᱟ, ᱟᱨ ᱢᱤᱫᱴᱮᱱ ᱠᱟᱛᱷᱟ ᱫᱚ ᱦᱩᱭᱩᱜ ᱠᱟᱱᱟ᱾ ᱟᱨ ᱢᱤᱫᱴᱮᱱ ᱠᱟᱛᱷᱟ ᱫᱚᱧ ᱞᱟᱹᱭᱫᱟ ᱢᱟᱦᱟᱥᱚᱭ᱾ ᱦᱮᱸ᱾ ᱠᱟᱛᱷᱟ ᱫᱚ ᱦᱩᱭᱩᱜ ᱠᱟᱱᱟ, ᱡᱮᱢᱚᱱ ᱟᱵᱚᱣᱟᱜ ᱥᱚᱝᱜᱚᱴᱷᱚᱱ ᱫᱚ ᱡᱟ ᱢᱮᱱᱟᱜᱼᱟ, ᱵᱷᱟᱨᱚᱛ ᱵᱚᱨᱥᱚ ᱨᱮᱫᱚ ᱟᱵᱚ ᱞᱮᱠᱟ ᱚᱠᱚᱭᱟᱜ ᱦᱚᱸ ᱥᱚᱝᱜᱚᱴᱷᱚᱱ ᱫᱚ ᱵᱟᱹᱱᱩᱜᱼᱟ᱾ ᱦᱮᱸ, ᱦᱮᱸ, ᱦᱮᱸ᱾ ᱪᱮᱫᱟᱜ ᱤᱧ ᱢᱮᱱᱟ, ᱚᱱᱮ ᱨᱟᱱᱤ ᱨᱟᱥᱢᱚᱱᱤ ᱨᱳᱰ ᱨᱮ ᱟᱹᱫᱤᱵᱟᱹᱥᱤ ᱠᱚ ᱡᱚᱠᱷᱚᱱ ᱠᱚ ᱥᱚᱢᱢᱮᱞᱚᱱ ᱪᱟᱞᱟᱣ ᱞᱮᱱᱟ, ᱦᱮᱸ᱾ ᱩᱱ ᱡᱚᱠᱷᱚᱱ 47ᱴᱤ ᱫᱚᱞ ᱠᱚ ᱥᱮᱴᱮᱨ ᱞᱮᱱᱟ᱾ ᱦᱮᱸ᱾ ᱮᱴᱟᱜ ᱮᱴᱟᱜ ᱡᱟᱹᱛᱟᱜ ᱡᱮᱢᱚᱱ ᱥᱚᱝᱜᱚᱴᱷᱚᱱ ᱵᱟᱹᱱᱩᱜᱼᱟ, ᱡᱟᱦᱟᱱᱟᱜ ᱥᱚᱢᱚᱥᱥᱟ ᱦᱚᱸ ᱵᱟᱹᱱᱩᱜ ᱛᱟᱠᱚᱣᱟ᱾ ᱵᱟᱝ᱾ ᱟᱵᱚᱣᱟᱜ ᱫᱚ ᱥᱚᱝᱜᱚᱴᱷᱚᱱ ᱦᱚᱸ ᱢᱮᱱᱟᱜᱼᱟ ᱟᱨ ᱥᱚᱢᱚᱥᱥᱟ ᱦᱚᱸ ᱢᱮᱱᱟᱜ ᱛᱟᱵᱚᱱᱟ᱾ ᱛᱟᱦᱞᱮ ᱟᱵᱚᱣᱟᱜ ᱥᱚᱢᱚᱥᱥᱟ ᱫᱚ ᱪᱤᱠᱟᱛᱮ ᱵᱟᱝ ᱢᱮᱴᱟᱜ ᱠᱟᱱ ᱛᱟᱵᱚᱱᱟ? ᱦᱮᱸ, ᱦᱮᱸ᱾ ᱢᱤᱫᱴᱮᱡ ᱠᱟᱛᱷᱟᱧ ᱞᱟᱹᱭ ᱞᱮᱜᱮ᱾ ᱦᱮᱸ᱾ ᱡᱮᱢᱚᱱ ᱩᱱᱟᱹᱜ ᱵᱚᱱ ᱡᱚᱠᱷᱚᱱ ᱥᱚᱝᱜᱚᱴᱷᱚᱱ ᱫᱟ, ᱡᱮᱢᱚᱱ ᱢᱤᱫ ᱛᱮᱦᱚᱸ ᱵᱟᱵᱚᱱ ᱥᱚᱨᱦᱟᱭ ᱫᱟᱲᱮᱭᱟᱜ ᱠᱟᱱᱟ᱾ ᱦᱮᱸ, ᱦᱮᱸ᱾ ᱢᱤᱫ ᱛᱮ ᱥᱟᱠᱨᱟᱛ ᱵᱟᱝ ᱦᱩᱭᱩᱜ ᱠᱟᱱ ᱛᱟᱵᱚᱱᱟ᱾ ᱦᱮᱸ᱾ ᱢᱤᱫ ᱫᱷᱟᱣ ᱛᱮ ᱡᱟᱦᱟᱱᱟᱜ ᱜᱮ ᱵᱟᱦᱟ ᱵᱟᱝ ᱦᱩᱭᱩᱜ ᱠᱟᱱ ᱛᱟᱵᱚᱱᱟ, ᱵᱩᱡᱷᱟᱹᱣ? ᱦᱮᱸ, ᱦᱮᱸ᱾ ᱟᱵᱚᱣᱟᱜ ᱡᱚᱠᱷᱚᱱ ᱥᱚᱝᱜᱚᱴᱷᱚᱱ ᱢᱮᱱᱟᱜᱼᱟ, ᱱᱚᱜᱼᱚ ᱱᱚᱣᱟ ᱠᱚ ᱡᱤᱱᱤᱥ ᱫᱚ ᱢᱤᱫ ᱫᱷᱟᱣ ᱛᱮ ᱦᱩᱭᱩᱜ ᱡᱟᱹᱨᱩᱲ ᱢᱮᱱᱟᱜᱼᱟ ᱥᱮ ᱵᱟᱝ? ᱦᱮᱸ, ᱮᱠᱫᱚᱢ᱾ ᱱᱚᱣᱟ ᱠᱚᱫᱚ ᱛᱤᱥ ᱵᱚᱱ ᱧᱮᱞ ᱴᱷᱤᱠᱟ ᱟᱫᱚ? ᱟᱫᱚ ᱛᱟᱦᱞᱮ ᱪᱮᱫ ᱥᱚᱝᱜᱚᱴᱷᱚᱱ ᱫᱚ ᱪᱮᱫ ᱦᱩᱭᱩᱜ ᱠᱟᱱᱟ? ᱦᱮᱸ, ᱟᱫᱚ ᱤᱧ ᱫᱚ ᱱᱚᱣᱟ ᱠᱚᱜᱮ ᱟᱭᱢᱟ ᱫᱤᱱ ᱠᱷᱚᱡ ᱜᱮ ᱱᱚᱣᱟ ᱠᱚᱜᱮ ᱤᱧ ᱫᱚᱧ ᱢᱮᱛᱟ ᱠᱚ ᱠᱟᱱᱟ, ᱫᱤᱥᱚᱢ ᱨᱮᱱ ᱦᱚᱲ ᱠᱚᱫᱚ, ᱠᱤᱱᱛᱩ ᱵᱟᱠᱚ ᱟᱸᱡᱚᱢᱟ᱾ ᱟᱸᱡᱚᱢ ᱫᱚ ᱤᱧ ᱫᱚᱧ ᱚᱠᱚᱭ ᱠᱟᱱᱟ ᱠᱚ, ᱤᱧᱟᱹᱜ ᱠᱟᱛᱷᱟ ᱫᱚᱠᱚ ᱟᱸᱡᱚᱢᱟ, ᱠᱤᱱᱛᱩ ᱱᱚᱣᱟ ᱫᱚ ᱢᱤᱫᱴᱮᱡ ᱟᱭᱤᱱ ᱢᱚᱫᱽᱫᱷᱮ ᱨᱮᱜᱮ ᱯᱟᱲᱟᱜᱼᱟ ᱥᱮ ᱵᱟᱝ? ᱚᱱᱟ ᱫᱚ ᱮᱠᱫᱚᱢ ᱟᱭᱤᱱ ᱨᱮ ᱯᱟᱲᱟᱜᱼᱟ᱾ ᱛᱟᱦᱞᱮ ᱱᱚᱜᱼᱚ ᱱᱚᱣᱟ ᱠᱚᱫᱚ ᱛᱤᱥ ᱵᱚᱱ ᱠᱟᱹᱢᱤ? ᱛᱟᱦᱞᱮ ᱱᱤᱛ ᱦᱚᱸ ᱛᱚ ᱜᱟᱡᱟᱲ ᱨᱮᱜᱮ ᱢᱮᱱᱟᱜ ᱵᱚᱱᱟ, ᱟᱫᱚ ᱩᱱᱟᱹᱜ ᱥᱚᱝᱜᱚᱴᱷᱚᱱ ᱠᱟᱛᱮ ᱫᱚ ᱟᱵᱚᱣᱟᱜ ᱫᱚ ᱪᱮᱫ ᱦᱩᱭᱩᱜ ᱠᱟᱱ ᱛᱟᱵᱚᱱᱟ? ᱦᱮᱸ, ᱟᱫᱚ ᱚᱱᱟ ᱥᱚᱝᱜᱚᱴᱷᱚᱱ ᱠᱟᱛᱮ ᱫᱚ ᱟᱵᱚᱣᱟᱜ ᱢᱟᱱᱮ ᱪᱮᱫ, ᱢᱟᱱᱮ ᱡᱮ ᱞᱟᱦᱟᱜ ᱠᱟᱱᱟ ᱵᱚᱱ ᱥᱚᱝᱜᱚᱴᱷᱚᱱ ᱞᱮᱠᱟ ᱠᱟᱛᱮ, ᱩᱱᱤᱭᱟᱜ ᱚᱱᱟ ᱫᱚᱨ ᱵᱟᱲᱦᱟᱣ ᱥᱚᱝᱜᱚᱴᱷᱚᱱ ᱜᱚᱴᱷᱚᱱ ᱦᱩᱭᱩᱜ ᱠᱟᱱᱟ, ᱠᱤᱱᱛᱩ ᱠᱟᱡᱮᱨ ᱠᱟᱡᱽ ᱫᱚ ᱵᱟᱝ ᱦᱩᱭᱩᱜ ᱠᱟᱱᱟ᱾ ᱟᱪᱪᱷᱟ, ᱟᱨ ᱢᱤᱫᱴᱮᱡ ᱠᱟᱛᱷᱟᱧ ᱞᱟᱹᱭᱟ, ᱱᱤᱛ ᱯᱚᱨᱡᱚᱱᱛᱚ ᱧᱮᱞ ᱟᱠᱟᱫᱟ, ᱱᱩᱠᱩ ᱡᱩᱵᱚᱠ ᱠᱩᱲᱤ ᱠᱚ ᱚᱨ ᱚᱯᱚᱨ ᱥᱮ ᱥᱤᱸᱫᱩᱨᱟ ᱠᱚ, ᱤᱛᱩᱫ ᱠᱚ, ᱱᱚᱣᱟ ᱛᱚ ᱱᱤᱛ ᱯᱚᱨᱡᱚᱱᱛᱚ ᱵᱟᱝ ᱪᱟᱵᱟᱣ ᱠᱟᱱᱟ᱾ ᱱᱚᱣᱟ ᱫᱚ ᱛᱤᱥ ᱪᱟᱵᱟᱜᱼᱟ? ᱦᱮᱸ, ᱟᱫᱚ ᱱᱮᱛᱟᱨ ᱫᱚ ᱟᱞᱮ ᱥᱮᱫ ᱫᱚ ᱢᱟᱲᱟᱝ ᱫᱚ ᱦᱟᱰᱜᱟᱨ ᱞᱮᱠᱟ ᱠᱚ ᱚᱨᱮᱫ ᱠᱚ ᱛᱟᱦᱮᱱᱟ᱾ ᱟᱫᱚ ᱱᱚᱝᱠᱟ ᱞᱮ ᱨᱟᱫᱲᱟ ᱠᱮᱫ ᱠᱚ ᱠᱷᱟᱡ ᱫᱚ ᱟᱫᱚ ᱱᱚᱛᱮ ᱫᱚᱠᱚ ᱵᱚᱱᱫᱚ ᱟᱠᱟᱫᱼᱟ᱾ ᱟᱫᱚ ᱚᱱᱟ ᱫᱩᱞᱟᱹᱲ ᱫᱩᱯᱩᱲᱟᱹᱞ ᱠᱟᱛᱮ ᱫᱚ ᱪᱟᱞᱟᱜ ᱠᱟᱱᱟ᱾ ᱦᱮᱸ᱾ ᱟᱨᱮ ᱠᱤᱱᱛᱩ ᱚᱱᱟ ᱫᱚ ᱚᱠᱟᱴᱟᱜ ᱚᱨ ᱠᱚ ᱪᱟᱞᱟᱣ ᱠᱟᱱᱟ, ᱚᱱᱟ ᱫᱚ ᱚᱨ ᱛᱚ ᱵᱟᱝ ᱪᱟᱵᱟ ᱩᱛᱟᱹᱨ ᱠᱟᱱᱟ ᱟᱭᱤᱱ ᱠᱷᱚᱡ ᱫᱚ᱾ ᱟᱵᱮᱱ ᱫᱚᱵᱮᱱ ᱱᱤᱛᱚᱜ ᱫᱚ ᱠᱚᱢ ᱟᱠᱟᱱᱟ ᱤᱱᱟᱹᱢ ᱢᱮᱱ ᱫᱟᱲᱮᱭᱟᱜᱼᱟ᱾ ᱦᱮᱸ, ᱠᱤᱱᱛᱩ ᱪᱷᱟᱴ ᱪᱷᱩᱴ ᱛᱚ ᱱᱚᱣᱟ ᱫᱚ ᱠᱟᱹᱢᱤ ᱫᱚ ᱪᱟᱞᱟᱜ ᱠᱟᱱ ᱜᱮᱭᱟ᱾ ᱦᱮᱸ, ᱦᱮᱸ᱾ ᱛᱤᱦᱤᱧ ᱟᱵᱚ ᱡᱟᱹᱛ ᱨᱮᱱ ᱡᱩᱫᱤ ᱥᱚᱵᱷᱭᱚ ᱡᱟᱹᱛ ᱨᱮᱱ ᱱᱤᱛ ᱯᱚᱨᱡᱚᱱᱛᱚ ᱚᱨ ᱚᱯᱚᱨᱚᱱ ᱱᱤᱛᱚᱜ ᱯᱚᱨᱡᱚᱱᱛᱚ ᱵᱟᱝ ᱡᱩᱫᱤ ᱪᱟᱵᱟᱜᱼᱟ, ᱡᱟᱦᱟᱸᱭ ᱠᱩᱲᱤ ᱜᱤᱧ ᱚᱨ ᱠᱮᱫᱮᱭᱟ, ᱡᱟᱦᱟᱸᱭ ᱠᱩᱲᱤ ᱜᱤᱧ ᱥᱤᱸᱫᱩᱨ ᱟᱫᱮᱭᱟ, ᱱᱚᱣᱟ ᱠᱚᱫᱚ ᱛᱟᱦᱞᱮ ᱛᱤᱥ ᱵᱚᱱ ᱥᱚᱵᱷᱭᱚᱜᱼᱟ? ᱟᱫᱚ ᱟᱵᱚ ᱜᱮᱛᱚ ᱚᱥᱚᱵᱷᱭᱚ ᱢᱮᱱᱟᱜ ᱵᱚᱱᱟ᱾ ᱟᱫᱚ ᱚᱱᱟ ᱫᱚ ᱱᱮᱛᱟᱨ ᱫᱚ ᱟᱹᱛᱩ ᱢᱟᱹᱡᱷᱤ ᱢᱟᱰᱮᱨ ᱨᱮ ᱡᱚᱛᱚ ᱠᱚᱲᱟ ᱠᱩᱲᱤ ᱵᱟᱯᱞᱟ ᱥᱤᱠᱲᱤ ᱥᱟᱠᱟᱢ, ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱟᱢ ᱨᱮᱱᱟᱜ ᱥᱟᱨᱴᱤᱯᱷᱟᱭᱤᱰ ᱠᱚ ᱦᱩᱭᱩᱜᱼᱟ᱾ ᱮᱨᱯᱚᱨ ᱡᱟᱦᱟᱸᱭ ᱠᱚᱲᱟ ᱡᱟᱦᱟᱸ ᱨᱮᱜᱮ ᱵᱟᱯᱞᱟ ᱞᱟᱹᱜᱤᱫ ᱮ ᱠᱩᱲᱤ ᱯᱟᱸᱡᱟ ᱠᱚ, ᱠᱚᱲᱟ ᱡᱩᱫᱤ ᱠᱩᱲᱤ ᱵᱟᱹᱦᱩᱭ ᱯᱟᱸᱡᱟ ᱠᱚᱣᱟ, ᱛᱟᱦᱞᱮ ᱩᱱᱤ ᱧᱮᱞᱮ ᱦᱩᱭᱩᱜᱼᱟ, ᱩᱱᱤ ᱫᱚ ᱟᱫᱣᱟ ᱠᱟᱱᱟᱭ ᱥᱮ ᱛᱤᱠᱤ ᱠᱟᱱᱟᱭ᱾ ᱮᱵᱚᱝ ᱠᱩᱲᱤ ᱨᱮᱱ ᱦᱚᱸ ᱡᱩᱫᱤ ᱠᱚᱲᱟᱭ ᱯᱟᱸᱡᱟ ᱠᱚᱣᱟ, ᱩᱱᱤ ᱨᱮᱱ ᱦᱚᱸ ᱧᱮᱞᱮ ᱦᱩᱭᱩᱜᱼᱟ ᱟᱫᱟ ᱠᱟᱱᱟ ᱛᱤᱠᱤ ᱠᱟᱱᱟ, ᱚᱱᱟ ᱢᱟᱹᱡᱷᱤᱭᱮ ᱥᱟᱨᱴᱤᱯᱷᱟᱭᱤᱰᱟ᱾ ᱟᱫᱚ ᱠᱩᱲᱤ ᱠᱚᱫᱚ ᱦᱟᱸᱜ, ᱦᱮᱸ, ᱠᱩᱲᱤ ᱠᱚᱫᱚ ᱪᱤᱠᱟᱹᱭᱮᱱᱟ? ᱦᱮᱸ, ᱢᱟ ᱞᱟᱹᱭ ᱢᱮ᱾ ᱟᱵᱮᱱ ᱫᱚ ᱛᱟᱦᱞᱮ ᱢᱤᱫᱴᱮᱱ ᱚᱱᱮ ᱱᱚᱣᱟ ᱥᱚᱝᱜᱚᱴᱷᱚᱱ ᱨᱮ ᱟᱵᱮᱱ ᱦᱚᱸᱵᱮᱱ ᱢᱤᱫᱴᱮᱡ ᱠᱟᱱ ᱜᱮᱭᱟ᱾ ᱟᱨ ᱢᱤᱫᱴᱮᱡ ᱠᱟᱛᱷᱟ ᱞᱤᱧ ᱞᱟᱹᱭ ᱜᱮᱭᱟ, ᱱᱚᱣᱟ ᱠᱚᱫᱚ ᱡᱚᱨᱩᱨᱤ ᱠᱟᱛᱷᱟ ᱞᱤᱧ ᱢᱮᱱ, ᱱᱚᱣᱟ ᱞᱤᱧ ᱡᱮᱢᱚᱱ ᱞᱤᱧ ᱢᱮᱱ ᱠᱮᱫᱟ, ᱱᱚᱣᱟ ᱦᱚᱸ ᱡᱚᱨᱩᱨᱤ ᱠᱟᱛᱷᱟ᱾ ᱡᱮᱢᱚᱱ ᱟᱵᱚ ᱵᱚᱱ ᱵᱟᱯᱞᱟ ᱞᱮᱱᱠᱷᱟᱱ, ᱵᱩᱡᱷᱟᱹᱣ? ᱦᱮᱸ᱾ ᱨᱟᱭᱵᱟᱨ ᱠᱟᱛᱮ ᱵᱚᱱ ᱵᱟᱯᱞᱟ ᱞᱮᱱᱠᱷᱟᱱ, ᱦᱮᱸ᱾ ᱡᱮᱢᱚᱱ ᱥᱟᱵ ᱠᱟᱜ ᱵᱮᱱ ᱛᱤᱦᱤᱧ ᱫᱚ ᱢᱟᱞᱟ ᱢᱩᱫᱟᱹᱢ ᱦᱩᱭᱩᱜ ᱠᱟᱱᱟ, ᱵᱩᱡᱷᱟᱹᱣ ᱠᱮᱫᱟ ᱵᱮᱱ? ᱦᱮᱸ, ᱦᱮᱸ᱾ ᱚᱠᱚᱭ ᱫᱚᱵᱚᱱ ᱦᱚᱨᱚᱜᱚᱜ ᱠᱟᱱᱟ᱾ ᱦᱮᱸ᱾ ᱮᱭ ᱨᱮ ᱥᱚᱛᱚ ᱥᱚᱛᱚ ᱦᱚᱲ ᱠᱚ ᱦᱮᱡ ᱠᱟᱛᱮ ᱠᱚ ᱢᱟᱞᱟ ᱢᱩᱫᱟᱹᱢᱚᱜᱼᱟ, ᱡᱤᱞ ᱫᱟᱠᱟ ᱦᱮᱥᱮᱡ ᱥᱮᱠᱨᱮᱡ ᱮ ᱡᱚᱢᱟ, ᱛᱟᱨᱯᱚᱨᱮ ᱩᱱᱤ ᱠᱚᱲᱟᱣᱟᱜ ᱫᱚ ᱵᱟᱯᱞᱟ ᱦᱩᱭᱩᱜᱼᱟ᱾ ᱟᱫᱚ ᱩᱱᱤ ᱠᱚᱲᱟ ᱢᱟ ᱥᱮ ᱠᱩᱲᱤ ᱢᱟ ᱡᱚᱢ ᱠᱟᱛᱮ ᱜᱮ ᱛᱚ ᱥᱚᱢᱟᱡᱽ ᱨᱮᱱ ᱦᱚᱲ ᱜᱮ ᱠᱚ ᱡᱚᱢ ᱛᱟᱭᱚᱢ ᱤᱫᱤ ᱠᱟᱱᱟ᱾ ᱟᱫᱚ ᱛᱤᱥ ᱩᱱᱠᱩ ᱫᱚᱠᱚ ᱞᱟᱹᱴᱩᱜᱼᱟ? ᱨᱮᱸᱜᱮᱡ ᱦᱚᱲ ᱨᱮᱸᱜᱮᱡ ᱞᱮᱠᱟ ᱪᱤᱠᱟᱛᱮ ᱵᱟᱠᱚ ᱵᱟᱯᱞᱟ ᱫᱟᱲᱮᱭᱟᱜ ᱠᱟᱱᱟ? ᱛᱟᱦᱞᱮ ᱡᱚᱛᱚ ᱦᱚᱲ ᱜᱮ ᱠᱤᱥᱟᱹᱬ ᱞᱮᱠᱟ ᱵᱚᱱ ᱵᱟᱯᱞᱟᱜ ᱠᱟᱱᱟ, ᱛᱟᱦᱞᱮ ᱨᱮᱸᱜᱮᱡ ᱦᱚᱲ ᱫᱚ ᱵᱟᱹᱱᱩᱜ ᱵᱚᱱᱟ ᱫᱤᱥᱚᱢ ᱨᱮᱫᱚ᱾ ᱚᱠᱚᱭᱟᱜ ᱪᱮᱫ ᱦᱚᱸ ᱵᱟᱹᱱᱩᱜ ᱛᱟᱭᱟ, ᱠᱷᱟᱴᱟᱣ ᱠᱟᱛᱮ ᱡᱚᱢ ᱫᱚ, ᱛᱟᱦᱞᱮ ᱩᱱᱤ ᱫᱚ ᱪᱤᱠᱟᱛᱮ ᱵᱟᱯᱞᱟᱜᱼᱟ? ᱦᱮᱸ, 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 ᱦᱮᱸ᱾ ᱢᱟ ᱟᱵᱮᱱ ᱫᱚ ᱞᱟᱹᱭ ᱵᱮᱱ᱾ ᱟᱫᱚ ᱚᱱᱟ ᱫᱚ ᱟᱵᱚᱣᱟᱜ ᱥᱚᱢᱟᱡᱽ ᱵᱮᱵᱚᱥᱛᱷᱟ ᱜᱮ, ᱡᱚᱢ ᱫᱟ, ᱱᱚᱣᱟ ᱫᱚ ᱪᱤᱠᱟᱭᱮᱱᱟ? ᱥᱚᱢᱟᱡᱽ ᱵᱮᱵᱚᱥᱛᱷᱟ ᱜᱮ ᱚᱱᱠᱟ, ᱢᱟᱱᱮ ᱟᱵᱚ ᱴᱷᱮᱱ ᱦᱚᱸ ᱯᱩᱸᱡᱤᱵᱟᱫᱤ ᱥᱚᱢᱟᱡᱽ ᱵᱮᱵᱚᱥᱛᱷᱟ, ᱥᱟᱱᱛᱟᱲ ᱥᱚᱢᱟᱡᱽ ᱵᱮᱵᱚᱥᱛᱷᱟ ᱵᱚᱞᱚ ᱟᱠᱟᱱᱟ᱾ ᱟᱫᱚ ᱩᱱᱤ ᱡᱟᱦᱟᱸᱭᱟᱜ ᱢᱮᱱᱟᱜᱼᱟ, ᱩᱱᱤ ᱮᱦᱚᱵ ᱠᱮᱫᱟ, ᱟᱫᱚ ᱵᱟᱹᱠᱤ ᱨᱮᱸᱜᱮᱡ ᱚᱨᱮᱡ ᱦᱚᱲ ᱩᱱᱤ ᱡᱚᱢ ᱯᱩᱴᱩᱨ ᱨᱮᱱᱟᱜ ᱦᱚᱨᱮ ᱵᱮᱱᱟᱣ ᱠᱮᱜᱼᱟ᱾ ᱦᱮᱸ, ᱟᱫᱚ ᱱᱚᱣᱟ ᱫᱚ ᱡᱟᱦᱟᱸ ᱧᱮᱞᱚᱜ ᱠᱟᱱᱟ, ᱟᱵᱚᱣᱟᱜ ᱥᱟᱱᱛᱟᱲ ᱥᱚᱢᱟᱡᱽ ᱨᱮᱱᱟᱜ ᱛᱚ ᱟᱹᱰᱤ ᱨᱚᱠᱚᱢ ᱵᱟᱯᱞᱟ ᱯᱚᱱᱛᱷᱟ ᱢᱮᱱᱟᱜᱼᱟ᱾ ᱠᱩᱸᱰᱮᱞ ᱧᱟᱯᱟᱢ, ᱤᱫᱤ ᱜᱚᱥᱚ, ᱮᱢ ᱵᱚᱞᱚ, ᱟᱸᱜᱤᱨ ᱧᱟᱯᱟᱢ, ᱦᱮᱸ, ᱛᱟᱨᱯᱚᱨᱮ ᱥᱟᱫᱤ ᱜᱩᱢᱤ, ᱚᱨ ᱤᱛᱩᱫ, ᱱᱚᱜᱼᱚ ᱱᱚᱝᱠᱟ ᱢᱮᱱᱟᱜᱼᱟ᱾ ᱟᱫᱚ ᱛᱟᱦᱚᱞᱮ ᱠᱷᱟᱱ ᱫᱚ ᱦᱩᱭᱩᱜ ᱠᱟᱱᱟ ᱡᱟᱦᱟᱸᱭ ᱡᱟᱦᱟᱸ ᱞᱮᱠᱟ ᱥᱚᱢᱵᱚᱞ, ᱟᱫᱚ ᱤᱧᱟᱹᱜ ᱢᱮᱱ ᱫᱚᱧ ᱢᱮᱱ ᱮᱫᱟ ᱡᱮ ᱱᱚᱝᱠᱟ ᱦᱚᱸ ᱧᱮᱞ ᱟᱠᱟᱱᱟ ᱡᱮ ᱠᱚᱲᱟ ᱠᱩᱲᱤ ᱫᱚ ᱦᱚᱭᱛᱳ ᱟᱠᱚ ᱟᱠᱚ ᱛᱮᱠᱚ ᱫᱚᱦᱚ ᱫᱚᱯᱚᱭᱮᱱᱟ᱾ ᱧᱮᱞᱟᱢ ᱢᱟᱹᱡᱷᱤ ᱯᱟᱨᱜᱟᱱᱟ ᱥᱮ ᱢᱟᱹᱡᱷᱤ ᱯᱟᱨᱟᱱᱤᱠ ᱟᱛᱳ ᱨᱮᱱ ᱢᱟᱞᱠᱟᱨ ᱜᱩᱱᱤ ᱜᱩᱨᱩ ᱠᱚ ᱱᱩᱠᱩ ᱵᱟᱝ ᱵᱟᱲᱟᱭ ᱠᱟᱛᱮ ᱜᱮ ᱱᱩᱠᱩ ᱴᱷᱮᱱ ᱢᱟᱱᱮ ᱥᱮ ᱪᱮᱫ ᱢᱮᱱᱟ, ᱵᱟᱯᱞᱟ ᱨᱮᱱᱟᱜ ᱥᱤᱠᱨᱤᱛᱤ ᱵᱤᱫᱷᱟᱱ ᱵᱟᱝ ᱧᱟᱢ ᱞᱟᱦᱟ ᱨᱮᱜᱮ ᱱᱩᱠᱤᱱ ᱜᱮ ᱟᱹᱠᱤᱱ ᱟᱹᱠᱤᱱ ᱠᱤᱱ ᱫᱩᱞᱟᱹᱲ ᱮᱱᱟ, ᱫᱩᱯᱟᱹᱞᱟᱹᱲ ᱮᱱᱟ ᱠᱤᱱ, ᱫᱚᱦᱚ ᱫᱚᱯᱚᱭ ᱱᱟᱠᱤᱱ, ᱵᱟᱯᱞᱟ ᱨᱮᱱᱟᱜ ᱥᱤᱠᱨᱤᱛᱤ ᱟᱹᱣᱨᱤ ᱧᱟᱢ ᱨᱮᱜᱮ ᱜᱤᱫᱽᱨᱟᱹ ᱯᱤᱫᱽᱨᱟᱹ ᱠᱚ ᱦᱩᱭᱱᱟ ᱠᱚ᱾ ᱟᱪᱪᱷᱟ, ᱫᱟᱫᱟ, ᱚᱱᱟ ᱵᱮᱱ ᱢᱮᱱ ᱠᱮᱫᱟ, ᱟᱨ ᱢᱤᱫᱴᱮᱡ ᱠᱟᱛᱷᱟᱧ ᱞᱟᱹᱭ ᱞᱮᱜᱮ᱾ ᱦᱮᱸ᱾ ᱟᱵᱮᱱ ᱫᱚᱵᱮᱱ ᱱᱚᱣᱟ ᱥᱚᱝᱜᱚᱴᱷᱚᱱ ᱨᱮᱱ ᱢᱤᱫᱴᱮᱱ ᱦᱚᱲ ᱵᱮᱱ ᱢᱮᱱ ᱠᱮᱫ ᱫᱚ, ᱟᱹᱞᱤᱧ ᱫᱚ ᱱᱚᱣᱟ ᱠᱚᱫᱚ ᱞᱤᱧ ᱞᱟᱹᱭᱫᱟ᱾ ᱦᱮᱸ᱾ ᱟᱫᱚ ᱱᱚᱜᱼᱚᱭ ᱡᱮ ᱚᱠᱟ ᱴᱷᱮᱡ ᱟᱵᱮᱱ ᱴᱷᱮᱡ ᱞᱤᱧ ᱚᱵᱷᱤᱡᱳᱜᱽ ᱫᱟ, ᱱᱚᱣᱟ ᱫᱚ ᱴᱷᱤᱠ ᱞᱤᱧ ᱞᱟᱹᱭᱫᱟ ᱥᱮ ᱵᱟᱝ, ᱱᱚᱣᱟ ᱵᱮᱱ ᱞᱟᱹᱭᱟ᱾ ᱵᱟᱝ, ᱱᱚᱣᱟ ᱫᱚ ᱮᱠᱟᱞ, ᱢᱤᱫᱴᱮᱱ ᱞᱟᱹᱭ ᱵᱮᱱ᱾ ᱱᱚᱣᱟ ᱫᱚ ᱮᱠᱟᱞ ᱥᱟᱹᱨᱤ ᱫᱷᱚᱨᱚᱢ ᱥᱟᱹᱨᱤ ᱠᱟᱛᱷᱟ ᱜᱮᱵᱮᱱ ᱞᱟᱹᱭᱫᱟ, ᱱᱚᱰᱮ ᱠᱳᱱᱳ ᱜᱚᱞᱚᱛ ᱵᱟᱹᱱᱩᱜᱼᱟ᱾ ᱟᱪᱪᱷᱟ, ᱢᱤᱫᱴᱮᱡ ᱠᱟᱛᱷᱟ ᱟᱨᱦᱚᱸ ᱞᱤᱧ ᱞᱟᱹᱭᱫᱟ, ᱟᱵᱮᱱ ᱡᱮᱵᱮᱱ ᱠᱤᱱ ᱠᱩᱰᱟᱹᱢ ᱧᱟᱯᱟᱢ ᱱᱟ ᱠᱩᱲᱤ ᱠᱚᱲᱟ, ᱛᱟᱦᱞᱮ ᱛᱤᱦᱤᱧ ᱢᱤᱫᱴᱮᱱ ᱠᱚᱲᱟ ᱢᱤᱫᱴᱮᱱ ᱠᱩᱲᱤ ᱟᱹᱠᱤᱱ ᱛᱮᱠᱤᱱ ᱪᱟᱞᱟᱣ ᱱᱟᱠᱤᱱ᱾ ᱦᱮᱸ᱾ ᱛᱟᱦᱚᱞᱮ ᱩᱱᱠᱤᱱᱟᱜ ᱫᱚ ᱜᱟᱞᱢᱟᱨᱟᱣ ᱦᱩᱭᱱᱟ, ᱵᱟᱱᱟᱨ ᱥᱚᱢᱟᱡᱽ ᱨᱮᱱ ᱠᱟᱹᱥᱤ ᱵᱟᱹᱴᱤ ᱢᱟᱜ ᱮᱱᱟ, ᱵᱩᱡᱷᱟᱹᱣ ᱠᱮᱫᱟ ᱵᱮᱱ? ᱦᱮᱸ, ᱦᱮᱸ, ᱦᱮᱸ᱾ ᱛᱤᱦᱤᱧ ᱠᱩᱲᱤ ᱠᱚᱲᱟᱣᱟᱜ ᱢᱟᱱᱮ ᱜᱚᱱᱚᱝ ᱯᱚᱱ ᱠᱚ ᱡᱚᱢ ᱠᱮᱫᱟ᱾ ᱟᱫᱚ ᱡᱚᱢ ᱠᱟᱛᱮ ᱩᱱᱠᱩ ᱫᱚ ᱡᱚᱢ ᱠᱮᱫᱟ ᱠᱚ, ᱩᱱᱤ ᱥᱮᱛᱟ ᱠᱚ ᱞᱮᱠᱟ ᱠᱚ ᱵᱟᱹᱜᱤ ᱦᱚᱴᱚᱣᱟᱜ ᱠᱟᱱᱟ ᱠᱚ ᱠᱩᱲᱤ ᱠᱚᱲᱟ, ᱩᱱᱠᱤᱱ ᱛᱮᱠᱤᱱ ᱵᱟᱯᱞᱟᱜᱼᱟ ᱥᱮ ᱵᱟᱹᱠᱤᱱ ᱵᱟᱯᱞᱟᱜᱼᱟ ᱥᱮ ᱤᱱᱠᱟ ᱜᱮᱠᱤᱱ ᱛᱟᱦᱮᱱᱟ, ᱥᱚᱢᱟᱡᱽ ᱨᱮᱱ ᱦᱚᱲ ᱫᱚᱠᱚ ᱵᱟᱹᱜᱤ ᱦᱚᱴᱚᱣᱟᱜ ᱠᱟᱱᱟ᱾ ᱛᱟᱦᱞᱮ ᱮᱱ ᱦᱤᱞᱳᱜ ᱜᱮ ᱩᱱᱠᱤᱱ ᱫᱚ ᱵᱟᱦᱟ ᱥᱟᱦᱟ ᱞᱮᱠᱤᱱ ᱠᱷᱟᱡ ᱥᱮ ᱡᱟᱦᱟᱸ ᱞᱮᱠᱤᱱ ᱠᱷᱟᱡ ᱩᱱᱠᱩ ᱫᱚ ᱠᱟᱹᱢᱤ ᱫᱚ ᱦᱩᱭ ᱠᱚᱜᱼᱟ ᱥᱮ ᱵᱟᱝ? ᱫᱚᱢᱮ ᱜᱟᱱᱚᱜᱼᱟ᱾ ᱟᱫᱚ ᱠᱤᱪᱷᱩ ᱠᱤᱪᱷᱩ ᱟᱵᱚᱨᱮᱱ ᱢᱟᱹᱡᱷᱤ ᱵᱟᱵᱟ ᱠᱚᱣᱟᱜ ᱫᱚ ᱟᱹᱲᱤ ᱫᱚ ᱢᱮᱱᱟᱜ ᱛᱟᱠᱚᱣᱟ, ᱟᱹᱲᱤ᱾ ᱩᱱᱤ ᱫᱚ ᱚᱠᱟᱴᱟᱜ ᱛᱮ ᱪᱚᱢ ᱵᱟᱢ ᱯᱨᱚᱫᱷᱚᱱ ᱞᱮᱠᱷᱟᱱ, ᱟᱫᱚ ᱩᱱᱤ ᱫᱚ ᱟᱢᱟᱜ ᱚᱱᱟ ᱫᱟᱜ ᱡᱮᱢᱚᱱ ᱪᱮᱫ ᱞᱮᱠᱟᱭ ᱡᱟᱹᱲᱤᱭᱟ, ᱚᱱᱠᱟ ᱟᱭᱤᱱ ᱡᱟᱹᱲᱤᱭᱟᱢᱟ, ᱟᱫᱚ ᱚᱱᱟ ᱠᱟᱹᱢᱤ ᱜᱮ ᱵᱟᱭ ᱠᱟᱹᱢᱤ ᱠᱟᱛᱟᱢᱟ᱾ ᱟᱪᱪᱷᱟ᱾ ᱦᱮᱸ᱾ ᱛᱟᱦᱞᱮ ᱫᱚ ᱱᱚᱜᱼᱚ ᱱᱚᱝᱠᱟᱱ ᱠᱚᱲᱟ ᱠᱩᱲᱤ ᱫᱚ ᱡᱮᱢᱚᱱ ᱵᱮᱱ ᱩᱱᱠᱩ ᱜᱤᱫᱽᱨᱟᱹ ᱮᱸᱜᱟᱛ ᱟᱯᱟᱛ ᱱᱟᱠᱤᱱ, ᱟᱫᱚ ᱛᱤᱥ ᱛᱟᱦᱞᱮ ᱠᱤᱱ ᱵᱟᱯᱞᱟᱜᱼᱟ? ᱦᱮᱸ, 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 ᱦᱮᱸ᱾ ᱛᱟᱦᱞᱮ ᱱᱚᱜᱼᱚᱭ ᱟᱸᱡᱚᱢ ᱵᱮᱱ ᱢᱤᱫᱴᱮᱱ ᱠᱟᱛᱷᱟ ᱟᱨᱦᱚᱸ ᱢᱤᱫᱴᱮᱱ, ᱚᱱᱟ ᱡᱮᱢᱚᱱ ᱢᱮᱱ ᱠᱮᱫᱟ ᱵᱟᱠᱚ ᱟᱸᱡᱚᱢ ᱫᱟ ᱥᱚᱢᱟᱡᱽ ᱨᱮᱱ ᱦᱚᱲ᱾ ᱦᱮᱸ, ᱦᱮᱸ᱾ ᱚᱱᱟ 2000 ᱠᱷᱚᱱ 21-22 ᱦᱟᱹᱵᱤᱡ ᱦᱩᱭ ᱞᱮᱱᱟ ᱢᱤᱫ ᱫᱷᱟᱣ ᱨᱟᱢᱯᱩᱨ ᱦᱟᱴ ᱨᱮ᱾ ᱦᱮᱸ᱾ ᱦᱚᱲ ᱦᱤᱱᱫᱩ ᱱᱤᱭᱚᱢ ᱛᱮ 250 ᱦᱚᱲ ᱠᱩᱲᱤ ᱠᱚᱲᱟ ᱠᱚ ᱵᱟᱯᱞᱟ ᱞᱮᱫ ᱠᱚᱣᱟ᱾ ᱵᱷᱟᱨᱚᱛ ᱥᱮᱵᱟ ᱥᱚᱝᱜᱷᱚ ᱠᱷᱚᱱ᱾ ᱛᱤᱱᱟᱹᱜ ᱥᱟᱞ ᱨᱮ ᱚᱱᱟ ᱫᱚ? 2000 ᱥᱟᱞ ᱨᱮ᱾ ᱟᱪᱪᱷᱟ, 2021 ᱨᱮ ᱢᱟᱞᱫᱟ ᱡᱤᱞᱟᱹ ᱨᱮᱱ ᱵᱷᱟᱨᱚᱛ ᱥᱮᱵᱟ ᱥᱚᱝᱜᱷᱚ ᱦᱤᱱᱫᱩ ᱱᱤᱭᱚᱢ ᱛᱮ ᱦᱚᱲ ᱠᱚᱲᱟ ᱠᱩᱲᱤ ᱠᱚ ᱵᱟᱯᱞᱟ ᱞᱮᱫ ᱠᱚᱣᱟ᱾ ᱢᱟᱱᱮ ᱜᱚᱱᱚ ᱵᱤᱵᱟᱦ ᱯᱚᱱᱛᱷᱟ᱾ ᱦᱮᱸ᱾ ᱟᱪᱪᱷᱟ, 2002 ᱨᱮ ᱫᱟᱨᱡᱤᱞᱤᱝ ᱥᱮ ᱢᱤᱫᱴᱮᱡ ᱡᱚᱞᱯᱟᱭᱜᱩᱲᱤ ᱨᱮ ᱚᱸᱰᱮ ᱢᱚᱢᱚᱛᱟᱭ ᱵᱟᱯᱞᱟ ᱞᱮᱫ ᱠᱚᱣᱟ᱾ ᱠᱤᱪᱷᱩ ᱫᱟᱱ ᱜᱚᱲᱚ ᱦᱚᱸᱭ ᱮᱢᱟᱣᱟᱫ ᱠᱚ ᱛᱟᱦᱮᱱᱟ᱾ ᱛᱮᱦᱤᱧ ᱟᱵᱚᱣᱟᱜ ᱡᱚᱠᱷᱚᱱ ᱥᱚᱢᱟᱡᱽ ᱢᱮᱱᱟᱜᱼᱟ, ᱫᱤᱠᱩ ᱡᱚᱠᱷᱚᱱᱮ ᱵᱟᱯᱞᱟᱭᱮᱫ ᱠᱚᱣᱟ, ᱛᱟᱦᱞᱮ ᱟᱢᱟᱜ ᱱᱤᱭᱚᱢ ᱛᱮ ᱟᱢ ᱫᱚ ᱪᱮᱫᱟᱜ ᱵᱟᱢ ᱵᱟᱯᱞᱟ ᱫᱟᱲᱮᱭᱟᱠᱚᱣᱟ? ᱟᱨ ᱫᱤᱠᱩ ᱫᱚ ᱟᱵᱚᱨᱮᱱ ᱥᱚᱢᱟᱡᱽ ᱨᱮᱱ ᱠᱚᱲᱟ ᱠᱩᱲᱤ ᱫᱚ ᱪᱮᱫᱟᱜ ᱠᱚ ᱵᱟᱯᱞᱟ ᱠᱚᱣᱟ? ᱩᱱ ᱡᱚᱠᱷᱚᱱ ᱚᱱᱟ ᱫᱚ ᱟᱢ ᱫᱚ ᱪᱤᱠᱟᱛᱮᱢ ᱥᱟᱦᱟᱣ ᱫᱟᱲᱮᱭᱟᱜ ᱠᱟᱱᱟ ᱦᱳ? ᱟᱫᱚ ᱚᱱᱟ ᱠᱚᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱵᱟᱠᱚ ᱢᱮᱫ ᱞᱩᱛᱩᱨ ᱟᱫᱟ᱾ ᱛᱟᱦᱞᱮ ᱤᱧ ᱚᱠᱟᱴᱟᱜ ᱤᱧ ᱢᱮᱱᱮᱫ, ᱴᱷᱤᱠᱤᱧ ᱞᱟᱹᱭᱫᱟ ᱥᱮ ᱵᱟᱝ ᱱᱚᱣᱟ ᱠᱚᱫᱚ? ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟ ᱠᱟᱱᱟ ᱱᱚᱣᱟ ᱫᱚ᱾ ᱱᱚᱰᱮ ᱫᱚᱵᱚᱱ ᱢᱮᱱᱫᱟ ᱥᱟᱹᱨᱤ ᱫᱷᱚᱨᱚᱢ ᱠᱟᱱᱟ, ᱱᱚᱣᱟ ᱥᱚᱢᱟᱡᱽ ᱤᱧ ᱠᱟᱹᱢᱤᱭᱮᱫᱟ᱾ ᱛᱟᱦᱞᱮ ᱚᱸᱰᱮ ᱡᱩᱫᱤ ᱟᱵᱚᱨᱮᱱ ᱥᱟᱱᱛᱟᱲ ᱠᱚ ᱪᱟᱞᱟᱣ ᱠᱟᱛᱮ ᱠᱚ ᱵᱟᱯᱞᱟ ᱦᱚᱪᱚᱜ ᱠᱟᱱᱟ ᱠᱚᱢ ᱯᱚᱭᱥᱟ ᱛᱮ, ᱵᱤᱱᱟᱹ ᱯᱚᱭᱥᱟ ᱛᱮ, ᱛᱟᱦᱞᱮ ᱟᱵᱚ ᱫᱚ, ᱛᱟᱦᱞᱮ ᱟᱵᱚᱨᱮᱱ ᱵᱟᱯᱞᱟ ᱞᱟᱹᱜᱤᱫ ᱟᱵᱚ ᱵᱚᱱ ᱡᱚᱢ ᱯᱩᱴᱩᱨᱮᱫ ᱠᱚᱣᱟ, ᱚᱱᱟ ᱛᱮᱜᱮ ᱟᱵᱚ ᱴᱷᱮᱱ ᱫᱚ ᱚᱱᱟ ᱵᱟᱵᱚᱱ ᱠᱟᱹᱢᱤ ᱫᱟᱲᱮᱭᱟᱜ ᱠᱟᱱᱟ᱾ ᱛᱟᱦᱞᱮ ᱡᱚᱛᱚ ᱨᱮᱜᱮ ᱡᱩᱫᱤ ᱟᱵᱚ ᱵᱚᱱ ᱰᱟᱹᱱ ᱰᱟᱹᱯᱟᱹᱱ ᱞᱮᱠᱟ ᱵᱚᱱ ᱡᱚᱢ ᱡᱚᱯᱚᱢᱚᱜᱼᱟ, ᱛᱟᱦᱞᱮ ᱟᱫᱚ ᱪᱤᱠᱟᱹ ᱠᱟᱛᱮ ᱥᱚᱢᱟᱡᱽ ᱫᱚ ᱥᱩᱫᱷᱟᱹᱨᱚᱜᱼᱟ? ᱵᱩᱡᱷᱟᱹᱣ ᱵᱮᱱ, ᱛᱤᱦᱤᱧ ᱡᱩᱫᱤ, ᱛᱤᱦᱤᱧ ᱫᱚ ᱫᱤᱠᱩ ᱠᱚ ᱡᱚᱢ ᱪᱟᱵᱟᱭᱮᱫ ᱵᱚᱱᱟ, ᱱᱚᱣᱟ ᱫᱚ ᱟᱵᱚᱣᱟᱜ ᱥᱚᱢᱟᱡᱽ ᱠᱚ ᱡᱚᱢ ᱟᱫ ᱮᱫᱟ, ᱱᱚᱣᱟ ᱫᱚ ᱟᱵᱚ ᱛᱮᱵᱚᱱ ᱟᱫ ᱦᱚᱪᱚᱭᱮᱫᱟ, ᱟᱵᱚ ᱛᱮ, ᱟᱵᱚ ᱛᱮ᱾ ᱦᱮᱸ, ᱟᱫᱚ ᱚᱱᱟᱛᱮ ᱟᱯᱲᱮ ᱡᱟᱦᱟᱸ ᱠᱚ ᱱᱤᱛᱚᱜ ᱱᱚᱜᱼᱚᱭ ᱡᱟᱦᱟᱸ ᱠᱚ ᱟᱞᱮ ᱯᱚᱱᱛᱷᱟ ᱞᱮ ᱦᱟᱛᱟᱣ ᱠᱟᱫᱟ ᱦᱟᱸᱜ, ᱟᱹᱰᱤ ᱠᱤᱪᱷᱩ ᱜᱮ ᱱᱤᱛᱚᱜ ᱫᱚ ᱡᱚᱛᱚ, ᱢᱟᱱᱮ, ᱥᱟᱱᱛᱟᱲ ᱥᱚᱢᱟᱡᱽ ᱨᱮᱱᱟᱜ ᱫᱚ ᱡᱚᱛᱚ ᱛᱮᱜᱮ ᱛᱮᱵᱚᱱ ᱠᱤᱥᱟᱹᱬ ᱜᱮᱭᱟ, ᱠᱤᱱᱛᱩ ᱟᱵᱚ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ, ᱥᱟᱹᱨᱤ ᱟᱹᱱ ᱟᱹᱨᱤ, ᱨᱤᱛᱤ ᱱᱤᱛᱤ ᱜᱮ ᱟᱵᱚ ᱥᱟᱱᱛᱟᱲ ᱜᱮ ᱥᱟᱱᱛᱟᱲ ᱵᱟᱵᱚᱱ ᱢᱟᱱᱟᱣᱟ᱾ ᱡᱟᱦᱟᱸ ᱠᱚᱢ ᱞᱟᱹᱭ ᱠᱮᱫᱟ, ᱵᱟᱯᱞᱟ ᱫᱚ ᱦᱟᱱᱮ ᱮᱴᱟᱜ ᱮᱴᱟᱜ ᱠᱚ ᱪᱟᱞᱟᱣᱱᱟ, 200 ᱞᱮᱠᱟᱱ ᱯᱚᱨᱤᱵᱟᱨ, ᱠᱚᱲᱟ ᱠᱩᱲᱤ 200, 200, 400 ᱮᱴᱟᱜ ᱫᱷᱚᱨᱢᱚ ᱢᱚᱛ ᱛᱮᱠᱚ ᱵᱟᱯᱞᱟᱭᱮᱱᱟ, ᱢᱮᱱᱠᱷᱟᱱ ᱟᱢᱟᱜ ᱥᱟᱹᱨᱤ ᱫᱷᱚᱨᱚᱢ ᱨᱮᱫᱚ ᱵᱟᱢ ᱵᱟᱯᱞᱟ ᱫᱟᱲᱮᱭᱟᱜ ᱠᱚᱣᱟ, ᱡᱟᱝᱜᱽᱲᱟ ᱵᱟᱹᱱᱩᱜᱼᱟ᱾ ᱛᱚ ᱡᱟᱝᱜᱽᱲᱟ ᱵᱮᱱᱟᱣ ᱦᱩᱭᱩᱜᱼᱟ᱾ ᱦᱮᱸ, ᱱᱚᱜᱼᱚ ᱱᱚᱝᱠᱟ᱾ ᱱᱚᱣᱟ ᱟᱵᱚᱣᱟᱜ ᱥᱚᱢᱟᱡᱽ ᱨᱮ ᱱᱚᱜᱼᱚᱭ ᱡᱮ ᱠᱚᱴᱷᱤᱱ ᱯᱚᱱᱛᱷᱟ ᱠᱚ ᱫᱚᱦᱚ ᱤᱫᱤ ᱟᱠᱟᱫ, ᱱᱚᱣᱟ ᱫᱚ ᱛᱤᱥ ᱵᱟᱫᱚᱜᱼᱟ? ᱱᱚᱣᱟ ᱥᱚᱢᱟᱡᱽ ᱞᱟᱹᱜᱤᱫ ᱛᱮ ᱛᱤᱥ ᱵᱚᱱ ᱪᱤᱱᱛᱟᱹᱭᱟ? ᱟᱫᱚ ᱚᱱᱟᱛᱮ ᱱᱤᱛᱚᱜ ᱫᱚ ᱱᱚᱣᱟ ᱤᱭᱩᱴᱤᱭᱩᱵᱽ ᱛᱮᱜᱮ ᱦᱟᱸᱜ ᱵᱤᱵᱷᱤᱱᱱᱚ ᱨᱚᱠᱚᱢ ᱦᱟᱸᱜ, ᱱᱚᱜᱼᱚᱭ ᱵᱤᱵᱷᱤᱱᱱᱚ ᱨᱚᱠᱚᱢ ᱰᱟᱹᱱ ᱯᱷᱩᱨᱟᱹᱱ ᱵᱤᱪᱟᱹᱨ, ᱰᱟᱹᱱ ᱱᱟᱡᱚᱢ ᱵᱟᱲ ᱵᱟᱯᱟᱲ ᱠᱟᱠᱚ ᱠᱟᱱᱟ ᱵᱚᱱ ᱟᱨ ᱟᱵᱚ ᱵᱚᱱ ᱥᱳᱥᱚᱱ ᱥᱟᱥᱚᱱᱚᱜ ᱠᱟᱱᱟ᱾ ᱟᱪᱪᱷᱟ, ᱢᱤᱫᱴᱮᱡ ᱠᱟᱛᱷᱟ ᱞᱤᱧ ᱞᱟᱹᱭ ᱞᱮᱜᱮ, ᱢᱤᱫᱴᱮᱡ ᱠᱟᱛᱷᱟ᱾ ᱛᱤᱦᱤᱧ ᱡᱮᱢᱚᱱ ᱞᱤᱧ ᱚᱵᱷᱤᱡᱳᱜᱽ ᱠᱮᱫᱟ ᱟᱵᱮᱱ ᱴᱷᱮᱱ, ᱱᱚᱜᱼᱚ ᱱᱚᱝᱠᱟ ᱟᱫᱚ ᱪᱮᱫ, ᱚᱠᱟ ᱴᱷᱮᱡ ᱞᱤᱧ ᱯᱨᱚᱛᱤᱵᱟᱫ ᱫᱟᱲᱮᱭᱟᱜᱼᱟ, ᱚᱠᱟᱴᱟᱜ ᱤᱭᱟᱹ ᱠᱚᱨᱮ? ᱯᱨᱚᱛᱤᱵᱟᱫ ᱫᱚ ᱱᱚᱣᱟ ᱟᱞᱮᱭᱟᱜ ᱫᱚ ᱱᱚᱣᱟ ᱡᱟᱦᱟᱸ ᱟᱹᱞᱤᱧ ᱱᱤᱛᱚᱜ, ᱢᱟᱱᱮ ᱟᱞᱮ ᱫᱚ ᱦᱟᱸᱜ ᱱᱚᱰᱮ ᱢᱤᱫᱴᱮᱱ, ᱟᱹᱞᱤᱧᱟᱜ ᱡᱟᱦᱟᱸ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ, ᱟᱫᱚ ᱱᱚᱣᱟ ᱫᱚ ᱮᱠᱫᱚᱢ ᱱᱚᱜᱼᱚ ᱱᱟ ᱠᱚᱜᱮᱞᱮ ᱥᱟᱵ ᱨᱟᱠᱟᱵ ᱮᱫᱟ, ᱮᱵᱚᱝ ᱱᱚᱜᱼᱚᱭ ᱡᱮ ᱵᱤᱪᱟᱹᱨ ᱧᱩᱛᱩᱢ ᱛᱮ ᱟᱵᱚ ᱪᱮᱛᱟᱱ ᱨᱮ ᱟᱵᱚ ᱵᱚᱱ ᱯᱨᱚᱦᱚᱥᱚᱱᱚᱜ ᱠᱟᱱᱟ᱾ ᱦᱮᱸ, ᱟᱫᱚ ᱚᱱᱟ ᱛᱮ ᱦᱟᱸᱜ ᱱᱚᱰᱮ ᱫᱚ ᱢᱤᱫᱴᱮᱱ ᱤᱱᱴᱟᱨᱱᱮᱥᱱᱮᱞ ᱵᱮᱯᱤ ᱟᱱᱛᱚᱨᱡᱟᱛᱤᱠ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱯᱨᱚᱪᱟᱨ ᱥᱚᱢᱤᱛᱤ ᱛᱟᱞᱟ ᱠᱷᱚᱱ ᱱᱚᱣᱟ ᱤᱭᱩᱴᱩᱵᱽ ᱛᱟᱞᱟ ᱛᱮᱜᱮᱞᱮ ᱯᱟᱥᱱᱟᱣ ᱮᱫᱟ᱾ ᱛᱚ ᱱᱚᱰᱮ ᱡᱟᱦᱟᱸᱭ ᱡᱟᱦᱟᱸᱭ ᱵᱚᱱ ᱞᱟᱦᱟ ᱦᱤᱡᱩᱜ ᱠᱟᱱᱟ, ᱠᱚᱲᱟ ᱛᱟᱢ ᱠᱩᱲᱤ ᱛᱟᱢ, ᱟᱵᱚ ᱟᱵᱚᱣᱟᱜ ᱡᱟᱦᱟᱸ ᱥᱚᱢᱚᱥᱥᱟ ᱮᱵᱚᱝ ᱚᱱᱟ ᱥᱚᱢᱟᱫᱷᱟᱱ ᱪᱮᱫ ᱞᱮᱠᱟ ᱠᱟᱛᱮ ᱵᱚᱱ ᱥᱚᱢᱟᱫᱷᱟᱱᱟ᱾ ᱠᱟᱨᱚᱱ ᱱᱚᱝᱠᱟ ᱜᱮ ᱢᱟᱱᱮ ᱵᱤᱥᱥᱚ ᱫᱚᱨᱵᱟᱨ ᱨᱮ ᱵᱟᱲᱟᱭ ᱦᱚᱪᱚ ᱠᱚᱨᱛᱮ ᱜᱮᱞᱮ ᱮᱠᱢᱟᱛᱨᱚ ᱱᱤᱛᱚᱜ ᱫᱚ ᱥᱳᱥᱟᱞ ᱢᱤᱰᱤᱭᱟ ᱜᱮ ᱢᱟᱫᱽᱫᱷᱚᱢ ᱦᱩᱭ ᱠᱟᱱᱟ᱾ ᱟᱨ ᱵᱟᱥᱛᱚᱵ ᱨᱮ ᱟᱨ ᱢᱤᱫᱴᱮᱡ ᱠᱟᱛᱷᱟ ᱞᱤᱧ ᱞᱟᱹᱭ ᱞᱮᱜᱮ᱾ ᱦᱮᱸ᱾ ᱟᱹᱞᱤᱧ ᱫᱚ ᱥᱚᱢᱟᱡᱽ ᱨᱮᱭᱟᱜ ᱚᱱᱮ ᱚᱠᱟ ᱠᱚ ᱥᱚᱢᱚᱥᱥᱟ ᱢᱮᱱᱟᱜᱼᱟ, ᱚᱱᱟ ᱠᱚᱫᱚᱧ ᱛᱩᱞᱟᱹ ᱫᱷᱚᱨᱟ ᱠᱟᱛᱮ ᱞᱤᱧ ᱞᱟᱹᱭ ᱜᱮᱭᱟ᱾ ᱟᱫᱚ ᱡᱟᱦᱟᱱᱟᱜ ᱱᱚᱜᱼᱚ ᱱᱚᱝᱠᱟᱱᱟᱜ ᱡᱩᱫᱤ ᱦᱩᱭ ᱞᱮᱱ ᱛᱟᱯᱮ ᱠᱷᱟᱡ, ᱡᱮ ᱱᱚᱜᱼᱚ ᱱᱚᱝᱠᱟ ᱞᱟᱹᱭ ᱠᱟᱛᱮ ᱱᱚᱣᱟ ᱡᱩᱫᱤ ᱯᱮ ᱤᱭᱟᱹ ᱫᱟᱲᱮᱭᱟᱜ ᱠᱷᱟᱡ, ᱱᱚᱣᱟ ᱢᱟᱱᱮ ᱯᱚᱨᱤᱵᱚᱨᱛᱚᱱ ᱥᱮ ᱱᱚᱝᱠᱟᱱ ᱠᱟᱹᱢᱤ ᱵᱟᱠᱷᱟᱡ, ᱚᱠᱚᱭ ᱤᱧ ᱡᱮᱢᱚᱱᱤᱧ ᱞᱟᱹᱭᱫᱟ, ᱠᱷᱚᱵᱚᱨ ᱢᱟᱱᱮ ᱯᱮ ᱞᱟᱹᱭᱟᱹᱧ ᱠᱷᱟᱡ, ᱚᱸᱰᱮ ᱥᱮᱱ ᱠᱟᱛᱮ ᱤᱧ ᱯᱨᱚᱛᱤᱵᱟᱫ ᱠᱟᱛᱮ, ᱱᱚᱣᱟ ᱯᱨᱚᱛᱤᱵᱟᱫ ᱫᱚ ᱱᱚᱜᱼᱚ ᱱᱚᱝᱠᱟᱱ ᱚᱥᱩᱵᱤᱫᱷᱟ ᱨᱮᱭᱟᱜ ᱠᱟᱛᱷᱟᱧ ᱞᱟᱹᱭ ᱫᱟᱲᱮ ᱠᱮᱭᱟ, ᱚᱱᱠᱟᱱᱟᱜ ᱤᱧ ᱢᱮᱱᱫᱟ ᱤᱧ ᱫᱚ ᱟᱫᱚ᱾ ᱦᱮᱸ, ᱫᱚᱢᱮ ᱜᱟᱱᱚᱜᱼᱟ᱾ ᱦᱮᱸ, ᱟᱞᱮ ᱡᱮᱢᱚᱱ ᱱᱤᱛᱚᱜ, ᱟᱞᱮ ᱱᱚᱜᱼᱚᱭ ᱡᱟᱦᱟᱸ ᱱᱤᱛᱚᱜ ᱟᱞᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ, ᱱᱚᱣᱟ ᱫᱚ ᱪᱮᱫ ᱥᱟᱹᱨᱤᱭᱟᱜ, ᱥᱟᱱᱛᱟᱲᱟᱜ ᱥᱟᱹᱨᱤ ᱞᱮ ᱯᱟᱸᱡᱟᱭᱮᱫᱟ᱾ ᱚᱠᱚᱭ ᱚᱠᱟᱨᱮ ᱚᱵᱷᱟᱵᱚᱜ ᱠᱟᱱᱟ, ᱚᱠᱚᱭ ᱚᱠᱟᱨᱮ ᱪᱤᱠᱤᱛᱥᱟ ᱛᱮ ᱚᱵᱷᱟᱵᱚᱜ ᱠᱟᱱᱟ, ᱫᱚᱢᱮ ᱠᱷᱚᱨᱪᱟ ᱵᱟᱹᱱᱩᱜ ᱛᱟᱭᱟ, ᱠᱚᱢ ᱠᱷᱚᱨᱪᱟ ᱛᱮ ᱫᱮᱞᱟ ᱪᱤᱠᱤᱛᱥᱟ ᱵᱮᱵᱚᱥᱛᱷᱟ ᱟᱵᱚ ᱟᱵᱚ ᱛᱮᱵᱚᱱ ᱛᱮᱭᱟᱨ ᱨᱟᱠᱟᱵᱟ᱾ ᱠᱟᱨᱚᱱ ᱟᱵᱚᱣᱟᱜ ᱡᱚᱛᱚ ᱜᱮ ᱢᱮᱱᱟᱜᱼᱟ, ᱠᱤᱱᱛᱩ ᱚᱱᱟ ᱵᱟᱥᱛᱚᱵᱟᱭᱚᱱ ᱨᱮ ᱵᱟᱵᱚᱱ ᱟᱹᱜᱩᱭᱮᱫᱟ᱾ ᱦᱮᱸ, ᱟᱫᱚ ᱛᱮᱦᱮᱧ ᱫᱚ ᱯᱨᱚᱛᱷᱚᱢ ᱫᱤᱱ ᱠᱟᱱᱟ ᱛᱚ, ᱟᱸᱡᱚᱢ ᱵᱮᱱ, ᱛᱮᱦᱮᱧ ᱫᱚ ᱯᱨᱚᱛᱷᱚᱢ ᱫᱤᱱ ᱠᱟᱱᱟ, ᱤᱱᱠᱟ ᱜᱮᱞᱟᱝ ᱜᱟᱞᱢᱟᱨᱟᱣᱟ᱾ ᱟᱨ ᱢᱤᱫᱴᱮᱡ ᱠᱟᱛᱷᱟᱧ ᱞᱟᱹᱭ ᱞᱮᱜᱮ᱾ ᱦᱮᱸ, ᱦᱮᱸ, ᱦᱮᱸ᱾ ᱟᱵᱮᱱ ᱡᱮᱢᱚᱱ ᱯᱤ.ᱳ ᱵᱳᱨᱰᱤᱝ ᱢᱮᱱᱟᱜ ᱛᱟᱵᱮᱱᱟ, ᱟᱹᱞᱤᱧ ᱫᱚ ᱯᱤ.ᱳ ᱵᱳᱨᱰᱤᱝ ᱫᱚ ᱛᱮᱦᱮᱧ ᱠᱷᱚᱱ 30 ᱵᱚᱪᱷᱚᱨ ᱠᱷᱚᱱ ᱢᱮᱱᱟᱜ ᱛᱟᱹᱞᱤᱧᱟ ᱟᱹᱞᱤᱧ ᱴᱷᱮᱱ ᱫᱚ, ᱵᱩᱡᱷᱟᱹᱣ? ᱟᱪᱪᱷᱟ, ᱟᱪᱪᱷᱟ᱾ ᱟᱸᱡᱚᱢ ᱵᱮᱱ, ᱯᱤ.ᱳ ᱵᱳᱨᱰᱤᱝ 30 ᱵᱚᱪᱷᱚᱨ ᱠᱷᱚᱱ ᱢᱮᱱᱟᱜ ᱛᱟᱹᱞᱤᱧᱟ᱾ ᱟᱫᱚ ᱟᱹᱞᱤᱧ ᱫᱚ ᱯᱤ.ᱳ ᱵᱳᱨᱰᱤᱝ ᱨᱮᱭᱟᱜ ᱚᱠᱟᱴᱟᱜ ᱵᱳᱭ ᱢᱮᱱᱟᱜ, ᱦᱮᱸ᱾ ᱯᱤ.ᱳ ᱵᱳᱨᱰᱤᱝ ᱵᱳᱭ ᱫᱚ ᱟᱹᱰᱤ ᱟᱸᱴ ᱜᱮ ᱡᱚᱴᱤᱞ ᱜᱮᱭᱟ᱾ ᱦᱮᱸ, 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 ᱦᱮᱸ᱾ ᱡᱚᱴᱤᱞ ᱜᱮᱭᱟ, ᱢᱟᱱᱮ ᱢᱤᱫᱴᱮᱡ ᱨᱟᱱ ᱨᱮᱦᱮᱫ ᱡᱟᱦᱟᱱᱟᱜ ᱜᱮᱵᱮᱱ ᱮᱢᱟ ᱠᱚ, ᱢᱟᱱᱮ ᱟᱹᱰᱤ ᱡᱚᱴᱤᱞ ᱛᱮ ᱧᱟᱢᱚᱜᱼᱟ ᱟᱨ ᱠᱟᱹᱢᱤ ᱦᱩᱭᱩᱜᱼᱟ᱾ ᱦᱮᱸ, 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 ᱦᱮᱸ᱾ ᱟᱹᱞᱤᱧ ᱦᱚᱸᱞᱤᱧ ᱠᱚᱵᱤᱨᱟᱡᱽ ᱠᱟᱱ ᱜᱮᱭᱟ, ᱵᱩᱡᱷᱟᱹᱣ? ᱟᱪᱪᱷᱟ, ᱟᱵᱮᱱᱟᱜ ᱧᱩᱛᱩᱢ ᱫᱚ? ᱟᱸᱡᱚᱢ ᱵᱮᱱ, ᱟᱸᱡᱚᱢ ᱵᱮᱱ, ᱱᱚᱣᱟ ᱟᱵᱚ ᱯᱚᱨᱮ ᱞᱟᱝ ᱜᱟᱞᱢᱟᱨᱟᱣ ᱞᱮᱜᱮ ᱦᱟᱸᱜ᱾ ᱚᱱᱟ ᱯᱷᱳᱱ ᱱᱟᱢᱵᱟᱨ ᱫᱚ ᱱᱚᱣᱟ ᱜᱮᱞᱤᱧ ᱫᱚᱦᱚᱭᱟ᱾ ᱦᱮᱸ᱾ ᱟᱹᱞᱤᱧᱟᱜ ᱫᱚ ᱨᱚᱭᱮᱞ ᱢᱩᱨᱢᱩ᱾ ᱨᱚᱭᱮᱞ ᱢᱩᱨᱢᱩ? ᱦᱮᱸ, ᱟᱹᱞᱤᱧ ᱫᱚ ᱦᱟᱡᱟᱨ ᱫᱩᱣᱟᱨ ᱨᱮᱱ ᱥᱴᱟᱯ ᱠᱟᱱᱟᱞᱤᱧ᱾ ᱟᱪᱪᱷᱟ, ᱟᱪᱪᱷᱟ, ᱪᱮᱫ ᱰᱤᱯᱟᱨᱴᱢᱮᱱᱴ ᱨᱮᱵᱮᱱ ᱠᱟᱹᱢᱤᱭᱟ? ᱱᱚᱣᱟ ᱫᱚ ᱥᱮᱱᱴᱨᱟᱞ ᱜᱚᱵᱷᱚᱨᱱᱢᱮᱱᱴ ᱠᱟᱱᱟ, ᱱᱚᱣᱟ ᱫᱚ ᱟᱨᱠᱤᱭᱳᱞᱚᱡᱤᱠᱟᱞ ᱥᱟᱨᱵᱷᱮ ᱚᱯᱷ ᱤᱱᱰᱤᱭᱟ᱾ ᱚ, ᱟᱪᱪᱷᱟ᱾ ᱚ᱾ ᱟᱫᱚ ᱱᱚᱣᱟ ᱦᱚᱸ ᱟᱹᱞᱤᱧ ᱫᱚ ᱢᱤᱫᱴᱮᱱ ᱤᱭᱟᱹ ᱢᱮᱱᱟᱜ ᱛᱤᱧᱟᱹ, ᱢᱤᱫᱴᱮᱱ ᱞᱤᱧ ᱠᱳᱨᱥ ᱠᱟᱜᱼᱟ ᱠᱳᱞᱠᱟᱛᱟ ᱠᱷᱚᱱ᱾ ᱦᱮᱸ᱾ ᱵᱟᱨᱭᱟ ᱰᱤᱯᱟᱨᱴᱢᱮᱱᱴ ᱠᱷᱚᱱ ᱢᱤᱫᱴᱮᱱ RMP ᱢᱮᱱᱟᱜᱼᱟ, ᱠᱳᱨᱥ ᱠᱚᱦᱚᱸ ᱢᱮᱱᱟᱜ ᱛᱟᱹᱞᱤᱧᱟ᱾ ᱚ᱾ ᱠᱳᱞᱠᱟᱛᱟ ᱨᱮᱞᱤᱧ ᱠᱳᱨᱥ ᱠᱟᱫᱟ ᱟᱭᱩᱨᱵᱮᱫ ᱛᱮ᱾ ᱚ᱾ ᱟᱹᱞᱤᱧ ᱡᱮᱢᱚᱱ ᱥᱟᱵ ᱠᱟᱜ ᱵᱮᱱ᱾ ᱱᱚᱣᱟ ᱫᱚ ᱢᱟᱱᱮ ᱯᱨᱟᱭᱵᱷᱮᱴ ᱠᱳᱨᱥ ᱥᱮ ᱥᱚᱨᱠᱟᱨᱤ ᱜᱚᱛᱚ ᱵᱷᱟᱵᱮ ᱫᱚ ᱠᱳᱨᱥ? ᱯᱨᱟᱭᱵᱷᱮᱴ ᱠᱷᱚᱡ ᱜᱮ᱾ ᱚ᱾ ᱛᱚ ᱟᱹᱞᱤᱧ ᱠᱟᱹᱢᱤ ᱦᱚᱲ ᱠᱟᱱᱟᱞᱤᱧ ᱛᱚ, ᱟᱫᱚ ᱥᱚᱨᱠᱟᱨ ᱠᱷᱚᱡ ᱫᱚ ᱚᱠᱟ ᱠᱷᱚᱱ ᱞᱤᱧ ᱠᱟᱹᱢᱤᱭᱟ? ᱦᱮᱸ, ᱦᱮᱸ, ᱦᱮᱸ᱾ ᱟᱫᱚ ᱛᱤᱱᱟᱹᱜ ᱵᱚᱪᱷᱚᱨ ᱚᱱᱟ ᱨᱮᱱᱟᱜ ᱫᱚ ᱠᱳᱨᱥ ᱠᱟᱱ ᱛᱟᱵᱮᱱᱟ? ᱦᱮᱸ, 2 ᱵᱚᱪᱷᱚᱨ, ᱢᱤᱫᱴᱮᱡ ᱫᱚ 2 ᱵᱚᱪᱷᱚᱨ, ᱢᱤᱫᱴᱮᱡ 3 ᱵᱚᱪᱷᱚᱨ, ᱵᱩᱡᱷᱟᱹᱣ? ᱚ᱾ ᱟᱫᱚ ᱟᱨᱦᱚᱸ MLA ᱠᱚᱣᱟᱜ ᱥᱟᱨᱴᱤᱯᱷᱤᱠᱮᱴ ᱞᱤᱧ ᱦᱟᱛᱟᱣ ᱠᱟᱜᱼᱟ, ᱵᱩᱡᱷᱟᱹᱣ? ᱟᱨ ᱫᱤᱞᱞᱤ ᱠᱷᱚᱡ ᱞᱤᱧ RMP ᱠᱟᱫᱟ, ᱵᱩᱡᱷᱟᱹᱣ ᱠᱮᱫᱟ ᱵᱮᱱ? ᱦᱮᱸ᱾ ᱟᱫᱚ ᱢᱤᱫ ᱵᱟᱨ ᱵᱚᱪᱷᱚᱨ ᱞᱤᱧ ᱫᱩᱲᱩᱵ ᱞᱮᱱᱟ, ᱨᱟᱱ ᱠᱚᱞᱤᱧ ᱮᱢᱟ ᱠᱚ ᱠᱟᱱ ᱛᱟᱦᱮᱸᱱᱟ, ᱫᱤᱠᱩ ᱠᱚᱦᱚᱸ ᱠᱟᱡᱟᱠ ᱠᱚ ᱡᱚᱢᱮᱫ ᱛᱟᱦᱮᱱᱟ᱾ ᱦᱮᱸ᱾ ᱵᱩᱡᱷᱟᱹᱣ ᱠᱮᱫᱟ ᱵᱮᱱ? ᱦᱮᱸ᱾ ᱟᱫᱚ ᱨᱟᱱ ᱟᱹᱜᱩ ᱠᱚᱨᱛᱮ ᱜᱤᱭᱮ ᱦᱚᱞᱮ ᱪᱟᱹᱠᱨᱤ ᱦᱚᱲ ᱫᱚ ᱨᱟᱱ ᱫᱚ ᱵᱮᱱᱟᱣ ᱠᱚ ᱟᱹᱰᱤ ᱟᱸᱴ ᱢᱩᱥᱠᱤᱞ ᱜᱮᱭᱟ᱾ ᱢᱩᱥᱠᱤᱞ ᱵᱟᱠᱷᱟᱡ ᱫᱚ ᱥᱚᱢᱚᱭ ᱮᱢᱟᱜ ᱦᱩᱭᱩᱜᱼᱟ ᱥᱮ᱾ ᱦᱮᱸ᱾ ᱥᱚᱢᱚᱭ ᱵᱟᱹᱱᱩᱜᱼᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱟᱹᱞᱤᱧ ᱚᱠᱟᱴᱟᱜ ᱞᱤᱧ ᱵᱟᱰᱟᱭ, ᱦᱮᱸ, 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 ᱦᱮᱸ᱾ ᱛᱷᱚᱲᱟ ᱞᱤᱧ ᱞᱟᱹᱭ ᱟᱵᱮᱱ ᱜᱮ, ᱟᱵᱮᱱ ᱟᱞᱚᱵᱮᱱ ᱢᱚᱱᱮ ᱡᱮ ᱠᱤᱪᱷᱩ ᱵᱟᱲᱟᱭ ᱤᱭᱟᱹᱛᱮᱭ ᱠᱨᱮᱰᱤᱴ ᱮ ᱩᱫᱩᱜ ᱮᱫᱟ, ᱚᱱᱠᱟ ᱫᱚ ᱵᱟᱝ, ᱟᱹᱞᱤᱧ ᱫᱚ ᱢᱚᱴᱟᱢᱩᱴᱤ ᱞᱤᱧ ᱵᱟᱰᱟᱭᱟ᱾ ᱦᱮᱸ, ᱡᱟᱠ ᱟᱫᱚ᱾ ᱦᱮᱸ᱾ ᱢᱚᱴᱟᱢᱩᱴᱤ ᱵᱟᱰᱟᱭ ᱫᱚ ᱦᱩᱭᱩᱜ ᱠᱟᱱᱟ, ᱡᱮᱢᱚᱱ ᱛᱤᱦᱤᱧ, ᱡᱮᱢᱚᱱ ᱚᱠᱚᱭ ᱠᱚᱨᱮᱱ ᱜᱤᱫᱽᱨᱟᱹ ᱵᱟᱠᱚ ᱦᱩᱭᱩᱜ ᱠᱟᱱᱟ, ᱦᱮᱸ, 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 ᱦᱮᱸ᱾ ᱩᱱᱠᱩ ᱠᱚ ᱚᱠᱚᱭ ᱠᱚ ᱫᱚᱨᱠᱟᱨ ᱦᱩᱭᱩᱜ ᱠᱷᱟᱡ ᱵᱚᱱᱫᱚ ᱦᱚᱸᱞᱤᱧ ᱵᱚᱱᱫᱚ ᱠᱚᱣᱟ᱾ ᱦᱮᱸ᱾ ᱥᱟᱨᱟ ᱡᱩᱜᱽ ᱢᱤᱫ ᱫᱷᱟᱣ ᱤᱧ ᱡᱚᱢ ᱠᱮᱫᱟ, ᱥᱟᱨᱟ ᱡᱩᱜᱽ ᱠᱚ ᱵᱚᱱᱫᱚᱜᱼᱟ, ᱵᱩᱡᱷᱟᱹᱣ? ᱦᱮᱸ᱾ ᱡᱮᱢᱚᱱ ᱚᱨᱥᱚ ᱨᱳᱜᱽ ᱢᱮᱱᱟᱜ ᱛᱟᱠᱚᱣᱟ, ᱯᱟᱭᱠᱷᱟᱱᱟ ᱫᱟᱜ ᱨᱮ ᱚᱨᱥᱚ ᱵᱮᱱ ᱵᱩᱡᱷᱟᱹᱣ ᱠᱟᱜ ᱜᱮᱭᱟ᱾ ᱦᱮᱸ, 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 ᱦᱮᱸ᱾ ᱩᱱᱠᱩ ᱫᱚ ᱢᱤᱫ ᱫᱷᱟᱣ ᱞᱤᱧ ᱡᱚᱢ ᱦᱚᱪᱚ ᱠᱚᱣᱟ, ᱢᱤᱫ ᱥᱚᱯᱛᱟ ᱵᱷᱤᱛᱨᱤ ᱨᱮᱜᱮ ᱠᱚ ᱢᱚᱡᱚᱜᱼᱟ᱾ ᱟᱪᱪᱷᱟ, ᱚᱱᱠᱟᱱᱟᱜ ᱢᱮᱱᱟᱜᱼᱟ, ᱡᱮᱢᱚᱱ ᱵᱷᱚᱜᱚᱱᱫᱚᱨ ᱢᱮᱱᱟᱜᱼᱟ, ᱡᱮᱢᱚᱱ ᱟᱭᱳ ᱦᱚᱲᱟᱜ ᱤᱭᱟᱹ ᱠᱚ ᱜᱳᱯᱚᱱᱤᱭᱚ ᱵᱮᱫᱷᱤ ᱢᱮᱱᱟᱜᱼᱟ, ᱚᱱᱟ ᱠᱚᱫᱚ ᱢᱤᱫ ᱫᱷᱟᱣ ᱠᱚᱞᱤᱧ ᱡᱚᱢ ᱦᱚᱪᱚ ᱞᱮᱠᱷᱟᱡ ᱵᱷᱟᱜᱤ ᱜᱮ ᱠᱟᱨᱮᱱᱴ ᱞᱮᱠᱟᱭ ᱠᱟᱹᱢᱤᱭᱟ᱾ ᱦᱮᱸ᱾ ᱡᱮᱢᱚᱱ ᱯᱟᱭᱠᱷᱟᱱᱟ ᱵᱟᱝ ᱦᱩᱭᱩᱜ ᱛᱮ ᱛᱮᱦᱮᱧ ᱡᱚᱢ ᱦᱚᱪᱚᱭᱮᱭᱟ, ᱜᱟᱯᱟ ᱠᱷᱚᱡ ᱜᱮ ᱢᱚᱡᱮ ᱛᱟᱦᱮᱱᱟ ᱚᱱᱠᱟᱱ᱾ ᱦᱮᱸ, ᱦᱮᱸ, ᱦᱮᱸ᱾ ᱵᱩᱡᱷᱟᱹᱣ? ᱚᱢᱵᱚᱞ ᱠᱚ, ᱡᱮᱢᱚᱱ ᱤᱭᱟᱹ ᱠᱚ, ᱡᱮᱢᱚᱱ ᱟᱭᱳ ᱦᱚᱲ ᱠᱚᱣᱟᱜ ᱞᱟᱡ ᱠᱚᱨᱮ ᱜᱚᱴᱟᱜ ᱛᱟᱠᱚᱣᱟ, ᱵᱟᱛ ᱠᱚ, ᱵᱩᱡᱷᱟᱹᱣ ᱠᱮᱫᱟ ᱵᱮᱱ? ᱦᱮᱸ, ᱦᱮᱸ᱾ ᱡᱟᱦᱟᱸᱭ ᱡᱩᱫᱤ ᱠᱮᱱᱥᱟᱨ ᱞᱮᱱᱠᱷᱟᱡ, ᱡᱟᱦᱟᱸ ᱠᱚᱨᱮ ᱵᱟᱨᱦᱮ ᱨᱮ ᱡᱩᱫᱤ ᱠᱮᱱᱥᱟᱨ ᱞᱮᱱᱠᱷᱟᱡ, ᱩᱱᱤ ᱫᱚᱧ ᱢᱚᱡᱮᱭᱟ᱾ ᱟᱪᱪᱷᱟ, ᱟᱪᱪᱷᱟ᱾ ᱵᱩᱡᱷᱟᱹᱣ ᱠᱮᱫᱟ ᱵᱮᱱ? ᱟᱫᱚ ᱱᱚᱜᱼᱚ ᱱᱟ ᱜᱮ ᱟᱞᱮ ᱫᱚ ᱯᱚᱥᱪᱤᱢ ᱵᱚᱝᱜᱚ ᱥᱟᱱᱛᱟᱲ ᱥᱟᱹᱨᱤ ᱫᱷᱚᱨᱚᱢ ᱨᱟᱡᱽᱡᱚ ᱠᱚᱵᱤᱨᱟᱡᱽ ᱵᱳᱨᱰ ᱱᱚᱰᱮ ᱞᱮ ᱵᱮᱱᱟᱣ ᱠᱟᱫᱟ᱾ ᱱᱚᱜᱼᱚᱭ ᱡᱮ ᱟᱵᱚ ᱠᱚᱵᱤᱨᱟᱡᱽ ᱠᱚ ᱮᱠᱞᱟ ᱮᱠᱞᱟ ᱵᱚᱱ ᱪᱤᱠᱤᱛᱥᱟᱭᱮᱫ ᱠᱚᱣᱟ, ᱴᱷᱤᱠ ᱜᱮᱭᱟ, ᱢᱮᱱᱠᱷᱟᱱ ᱟᱵᱚᱣᱟᱜ ᱢᱤᱫᱴᱮᱱ ᱵᱳᱨᱰ ᱨᱮᱱᱟᱜ ᱫᱚᱨᱠᱟᱨ ᱢᱮᱱᱟᱜᱼᱟ᱾ ᱦᱮᱸ, ᱚᱱᱟ ᱫᱚ ᱚᱱᱟ ᱛᱮᱜᱮ ᱛᱚᱞᱤᱧ ᱯᱷᱳᱱ ᱠᱟᱣᱟᱫ ᱵᱮᱱᱟ᱾ ᱦᱮᱸ, ᱟᱫᱚ ᱟᱵᱮᱱ ᱩᱯᱨᱩᱢ ᱟᱵᱮᱱ ᱵᱮᱱ ᱠᱟᱹᱢᱤᱭᱟ, ᱚᱱᱟ ᱛᱮᱜᱮ ᱟᱹᱞᱤᱧ ᱦᱚᱸᱞᱤᱧ ᱯᱷᱳᱱ ᱠᱟᱣᱟᱫ ᱵᱮᱱᱟ ᱡᱮ ᱱᱩᱠᱩ ᱪᱮᱫ ᱞᱮᱠᱟ ᱛᱮᱵᱮᱱ ᱠᱟᱹᱢᱤᱭᱮᱫᱟ᱾ ᱟᱫᱚ ᱠᱟᱛᱷᱟ ᱵᱟᱨᱛᱟ ᱢᱤᱫ ᱡᱟᱭᱜᱟᱧ ᱟᱸᱡᱚᱢ ᱠᱟᱜᱼᱟ, ᱱᱚᱣᱟ ᱠᱟᱛᱷᱟ ᱵᱟᱨᱛᱟ ᱱᱚᱣᱟ ᱤᱭᱩᱴᱤᱭᱩᱵ ᱠᱷᱚᱱ᱾ ᱦᱮᱸ, ᱦᱮᱸ, ᱦᱮᱸ᱾ ᱟᱫᱚ ᱚᱱᱟ ᱛᱮᱜᱮ ᱱᱚᱣᱟ ᱛᱮᱦᱮᱧ ᱫᱚᱞᱤᱧ ᱯᱷᱳᱱ ᱟᱠᱟᱫᱟ᱾ ᱟᱫᱚ ᱛᱟᱦᱚᱞᱮ ᱪᱮᱫ ᱞᱮᱠᱟ ᱦᱩᱭᱩᱜ ᱠᱟᱱᱟ? ᱟᱵᱚ ᱫᱚ ᱱᱚᱜᱼᱚᱭ ᱮᱠᱞᱟ ᱮᱠᱞᱟ, ᱢᱟᱱᱮ, ᱥᱤᱠᱠᱷᱤᱛᱚ ᱵᱩᱫᱽᱫᱷᱤᱡᱤᱵᱤ ᱠᱚᱵᱤᱨᱟᱡᱽ ᱠᱚ ᱛᱚ ᱦᱟᱸᱜ ᱟᱭᱳ ᱵᱟᱵᱟ ᱧᱮᱞ ᱛᱮᱠᱚ ᱥᱮᱬᱟ ᱟᱹᱜᱩ ᱠᱟᱜᱼᱟ, ᱤᱱᱟᱹ ᱠᱚ ᱠᱚᱵᱤᱨᱟᱡᱽ, ᱠᱤᱱᱛᱩ ᱱᱩᱠᱩ ᱫᱚ ᱢᱟᱱᱮ ᱠᱳᱱᱳ ᱥᱚᱢᱤᱛᱤ ᱵᱟᱵᱚᱱ ᱛᱮᱭᱟᱨ ᱟᱠᱟᱜᱼᱟ᱾ ᱢᱤᱫᱴᱮᱱ ᱟᱵᱚᱣᱟᱜ, ᱢᱟᱱᱮ, ᱥᱟᱱᱛᱟᱲᱟᱜ ᱢᱤᱫᱴᱮᱱ ᱠᱚᱵᱤᱨᱟᱡᱽ ᱥᱚᱢᱤᱛᱤ, ᱡᱟᱦᱟᱸ ᱫᱚ, ᱡᱟᱦᱟᱸ ᱟᱹᱞᱤᱧ ᱞᱤᱧ ᱞᱟᱹᱭᱫᱟ, ᱯᱚᱥᱪᱤᱢ ᱵᱚᱝᱜᱚ ᱨᱟᱡᱽᱡᱚ ᱥᱟᱱᱛᱟᱲ ᱥᱟᱹᱨᱤ ᱫᱷᱚᱨᱚᱢ ᱠᱚᱵᱤᱨᱟᱡᱽ ᱵᱳᱨᱰ᱾ ᱛᱟᱦᱚᱞᱮ ᱱᱚᱣᱟ ᱪᱮᱫ ᱪᱤᱠᱟᱹᱜ ᱠᱟᱱᱟ? ᱯᱚᱥᱪᱤᱢ ᱵᱚᱝᱜᱚ ᱨᱟᱡᱽᱡᱚ ᱨᱮ ᱡᱟᱦᱟᱸ ᱛᱤᱱᱟᱹᱜ ᱡᱮᱞᱟ ᱢᱮᱱᱟᱜᱼᱟ, ᱚᱱᱟ ᱫᱚ ᱡᱮᱞᱟ ᱠᱚᱵᱤᱨᱟᱡᱽ ᱵᱳᱨᱰ ᱦᱩᱭᱩᱜᱼᱟ, ᱵᱞᱚᱠ ᱠᱚᱵᱤᱨᱟᱡᱽ ᱵᱳᱨᱰ ᱦᱩᱭᱩᱜᱼᱟ᱾ ᱛᱟᱦᱚᱞᱮ ᱱᱚᱜᱼᱚ ᱱᱚᱝᱠᱟ upper high level to lower level, lower level to top to bottom ᱡᱟᱦᱟᱸ ᱵᱚᱱ ᱱᱚᱝᱠᱟ ᱵᱚᱱ ᱛᱮᱭᱟᱨ ᱤᱫᱤ ᱠᱟᱜ ᱠᱷᱟᱱ, ᱟᱵᱚᱣᱟᱜ ᱴᱷᱮᱱ ᱡᱟᱦᱟᱸ ᱪᱤᱠᱤᱛᱥᱟ ᱵᱮᱵᱚᱥᱛᱷᱟ, ᱱᱚᱣᱟ ᱜᱮᱛᱚ ᱛᱮᱦᱮᱧ ᱛᱚ ᱢᱤᱫᱴᱤᱡ ᱥᱤᱥᱴᱮᱢ ᱨᱮᱠᱚ ᱤᱫᱤ ᱠᱟᱜᱼᱟ᱾ ᱛᱷᱚᱲᱟ ᱢᱤᱫᱴᱮᱡ ᱜᱚᱞᱯᱚ ᱞᱤᱧ ᱞᱟᱹᱭ ᱟᱵᱮᱱ ᱜᱮ, ᱠᱟᱹᱴᱤᱡ ᱜᱮ, ᱦᱮᱸ᱾ 5 ᱞᱟᱭᱤᱱ ᱜᱟᱱ᱾ ᱦᱮᱸ᱾ ᱢᱤᱫᱴᱮᱱ ᱦᱚᱲ, ᱟᱭᱳ ᱦᱚᱲ ᱠᱟᱱᱟᱭ, ᱢᱩᱨᱥᱤᱫᱟᱵᱟᱫᱽ ᱨᱮᱱ᱾ ᱦᱮᱸ᱾ ᱩᱱᱤ ᱫᱚ ᱡᱚᱱᱢᱚ ᱠᱷᱚᱡ ᱦᱚᱲᱢᱚ ᱵᱟᱝ ᱦᱩᱭ ᱠᱟᱱ ᱛᱟᱭᱟ, ᱵᱩᱡᱷᱟᱹᱣ? ᱦᱮᱸ᱾ ᱟᱫᱚ ᱩᱱᱤ ᱫᱚ ᱵᱟᱯᱞᱟ ᱠᱮᱫᱮᱭᱟᱠᱚ, ᱮᱱᱦᱚᱸ ᱵᱟᱝ ᱦᱩᱭᱩᱜ ᱠᱟᱱᱟ᱾ ᱛᱟᱨᱯᱚᱨᱮ ᱠᱳᱞᱠᱟᱛᱟ ᱠᱚ ᱤᱫᱤ ᱠᱮᱫᱮᱭᱟ᱾ ᱠᱳᱞᱠᱟᱛᱟ ᱤᱫᱤ ᱠᱟᱛᱮ ᱞᱟᱡ ᱠᱚ ᱜᱮᱫ ᱠᱮᱫ ᱛᱟᱭᱟ, ᱚᱠᱟᱴᱟᱜ ᱦᱚᱲᱢᱚ ᱵᱟᱝ ᱦᱩᱭᱩᱜ ᱠᱟᱱᱟ ᱚᱸᱰᱮ, ᱟᱫᱚ ᱠᱚ ᱩᱰᱩᱠ ᱠᱮᱫ ᱛᱟᱭᱟ ᱚᱱᱟ ᱡᱟᱝ ᱠᱚᱫᱚ, ᱵᱩᱡᱷᱟᱹᱣ? ᱩᱰᱩᱠ ᱠᱟᱛᱮ ᱟᱨ ᱢᱤᱫᱴᱮᱡ, ᱢᱟᱱᱮ, ᱨᱟᱪᱟ ᱛᱮ ᱦᱚᱲ ᱛᱮ ᱢᱤᱫᱴᱮᱡ ᱯᱮᱥᱟᱨᱤ ᱵᱮᱵᱚᱦᱟᱨ ᱠᱚ ᱮᱢᱟᱣᱟᱫᱮᱭᱟ, ᱚᱱᱠᱟ ᱜᱮ ᱱᱤᱭᱟᱹ ᱵᱟᱨ ᱠᱷᱚᱡ ᱫᱚ ᱱᱚᱝᱠᱟ ᱜᱮ ᱢᱟᱥᱮ ᱪᱟᱸᱫᱚ ᱪᱟᱸᱫᱚ ᱦᱩᱭᱩᱜᱼᱟ᱾ ᱦᱮᱸ᱾ ᱟᱫᱚ ᱚᱱᱠᱟ ᱚᱯᱟᱨᱮᱥᱚᱱ ᱠᱮᱫᱮᱭᱟᱠᱚ ᱟᱨ ᱩᱱ ᱡᱚᱠᱷᱚᱡ ᱜᱮ ᱵᱟᱨ ᱯᱮ ᱫᱷᱟᱣ ᱥᱮᱱ ᱦᱮᱡ ᱠᱟᱛᱮ ᱥᱚᱥᱛᱟ ᱵᱟᱡᱟᱨ ᱨᱮ, ᱱᱚᱣᱟ ᱫᱚᱧ ᱢᱮᱱᱫᱟ ᱜᱚᱴᱟ ᱮᱭ 90-92 ᱨᱮᱭᱟᱜ ᱠᱟᱛᱷᱟᱧ ᱞᱟᱹᱭᱫᱟ᱾ ᱦᱮᱸ᱾ ᱟᱫᱚ ᱩᱱ ᱨᱮ 40,000 ᱜᱟᱱ ᱴᱟᱠᱟ ᱠᱷᱚᱨᱚᱪ ᱠᱟᱱ ᱛᱟᱠᱚᱣᱟ, ᱵᱩᱡᱷᱟᱹᱣ? ᱦᱮᱸ᱾ ᱪᱟᱞᱟᱣ ᱦᱤᱡᱩᱜ ᱛᱮ ᱡᱚᱢ ᱧᱩ ᱛᱟᱦᱮᱱ ᱛᱮ 40,000 ᱴᱟᱠᱟ ᱠᱷᱚᱨᱚᱪ ᱠᱟᱱ ᱛᱟᱞᱮᱭᱟ᱾ ᱦᱮᱸ᱾ ᱟᱫᱚ ᱢᱤᱫ ᱵᱚᱪᱷᱚᱨ ᱚᱸᱰᱮᱭ ᱠᱚᱭᱚᱜ ᱠᱮᱫᱮ ᱨᱮᱦᱚᱸ ᱱᱚᱣᱟ ᱠᱚᱫᱚ ᱟᱨ ᱛᱟᱭᱚᱢ ᱛᱮᱫᱚ ᱪᱮᱫ ᱦᱚᱲᱢᱚ ᱵᱟᱦᱟ ᱦᱚᱸ ᱵᱟᱝ ᱦᱩᱭ ᱞᱮᱱ ᱛᱟᱭᱟ᱾ ᱦᱮᱸ᱾ ᱜᱤᱫᱽᱨᱟᱹ ᱠᱚᱢᱟ ᱵᱟᱠᱚ ᱦᱩᱭ ᱞᱮᱱ᱾ ᱟᱫᱚ ᱤᱧ ᱴᱷᱮᱡ ᱠᱚ ᱦᱮᱡ ᱮᱱᱟ, ᱤᱧ ᱴᱷᱮᱱ᱾ ᱦᱮᱸ᱾ ᱤᱧ ᱫᱚ ᱵᱮᱠᱟᱨ ᱢᱩᱱᱤᱥᱤᱧ ᱠᱷᱟᱴᱟᱣ ᱵᱟᱲᱟᱜ ᱠᱟᱱ ᱛᱟᱦᱮᱸᱱᱟ, ᱟᱫᱚ ᱤᱧ ᱴᱷᱮᱱ ᱠᱚ ᱦᱮᱡ ᱮᱱᱟ᱾ ᱦᱮᱸ᱾ ᱟᱫᱚ ᱤᱧ ᱫᱚᱧ ᱢᱮᱛᱟᱜ ᱠᱚᱣᱟ, ᱱᱚᱣᱟ ᱱᱚᱣᱟ ᱵᱮᱯᱟᱨ᱾ ᱟᱫᱚ ᱠᱚ ᱚᱱᱠᱟᱣᱟᱹᱧ ᱠᱟᱱᱟ, ᱟᱫᱚ ᱤᱧ ᱚᱱᱠᱟᱣᱟᱹᱧ ᱠᱟᱱᱟ ᱠᱚ, "ᱛᱤᱱᱟᱹᱜ ᱮᱢ ᱦᱟᱛᱟᱣᱟ?" ᱦᱮᱸ᱾ ᱟᱫᱚᱧ ᱚᱱᱠᱟ ᱟᱠᱚ ᱠᱟᱱᱟ, 500 ᱴᱟᱠᱟᱧ ᱦᱟᱛᱟᱣᱟ᱾ ᱦᱮᱸ᱾ ᱟᱫᱚ ᱤᱧ ᱠᱚ ᱚᱱᱠᱟᱧ ᱠᱟᱱᱟ ᱠᱚ ᱡᱚᱛᱚ ᱠᱚᱛᱮ ᱜᱮ, ᱟᱫᱚ ᱚᱱᱟ ᱩᱱᱟᱹᱜ ᱮᱢ ᱦᱟᱛᱟᱣᱟ ᱦᱳ, ᱚᱱᱠᱟᱧ ᱠᱟᱱᱟ ᱠᱚ᱾ ᱦᱮᱸ᱾ ᱟᱫᱚᱧ ᱚᱱᱠᱟ ᱠᱟᱱᱟ, ᱟᱯᱮ ᱡᱮ ᱯᱟᱸᱪ ᱪᱷᱚ ᱫᱷᱟᱣ ᱯᱮ ᱪᱟᱞᱟᱣᱮᱱ ᱠᱳᱞᱠᱟᱛᱟ, ᱦᱳᱴᱮᱞ ᱠᱚᱨᱮ ᱯᱮ ᱛᱟᱦᱮᱸᱭᱮᱱᱟ, 40,000 ᱴᱟᱠᱟ ᱠᱷᱚᱨᱚᱪ ᱮᱱ ᱛᱟᱯᱮᱭᱟ᱾ ᱦᱮᱸ᱾ ᱟᱨ ᱱᱤᱛᱚᱜ ᱪᱮᱫ ᱦᱚᱸ ᱵᱟᱝ ᱦᱩᱭ ᱞᱮᱱ ᱛᱟᱯᱮᱭᱟ, ᱟᱨᱦᱚᱸ ᱱᱚᱰᱮ ᱯᱮ ᱦᱮᱡ ᱟᱠᱟᱱᱟ᱾ ᱵᱩᱡᱷᱟᱹᱣ? 40,000 ᱴᱟᱠᱟ ᱯᱮ ᱠᱷᱚᱨᱚᱪ ᱠᱮᱫᱟ, ᱟᱨᱦᱚᱸ ᱞᱟᱡ ᱮ ᱜᱮᱫ ᱟᱠᱟᱫ ᱛᱟᱯᱮᱭᱟ᱾ ᱦᱮᱸ, ᱦᱮᱸ, ᱦᱮᱸ᱾ ᱚᱱᱟ ᱨᱮᱭᱟᱜ ᱛᱤᱱᱟᱹᱜ ᱫᱟᱢ? ᱦᱮᱸ, ᱦᱮᱸ, ᱦᱮᱸ᱾ ᱟᱫᱚ ᱤᱧ ᱴᱷᱮᱱ ᱫᱚ 500 ᱴᱟᱠᱟ ᱫᱚ, ᱟᱢ ᱤᱧ ᱫᱚ 5000 ᱴᱟᱠᱟ ᱢᱮᱛᱟ ᱯᱮ ᱠᱷᱟᱱ ᱤᱧᱟᱹᱜ ᱦᱚᱸ ᱠᱳᱱᱳ ᱵᱷᱩᱞ ᱵᱟᱝ ᱦᱩᱭ ᱠᱚᱜᱼᱟ, ᱚᱱᱠᱟ ᱠᱚ ᱠᱟᱹᱱᱟᱹᱧ᱾ ᱦᱮᱸ, ᱦᱮᱸ, ᱦᱮᱸ᱾ 500 ᱴᱟᱠᱟ ᱛᱮᱯᱮ ᱢᱮᱱᱫᱟ ᱱᱩᱱᱟᱹᱜ? ᱦᱮᱸ, ᱦᱮᱸ, ᱦᱮᱸ᱾ ᱟᱯᱮ ᱫᱚ ᱦᱚᱲ ᱫᱚ ᱵᱟᱯᱮ ᱟᱹᱥᱩᱞ ᱫᱟᱲᱮᱭᱟᱠᱚᱣᱟ, ᱟᱯᱮ ᱫᱚ ᱵᱟᱯᱮ ᱢᱚᱡᱚᱜᱼᱟ᱾ ᱦᱮᱸ, ᱦᱮᱸ, ᱦᱮᱸ᱾ ᱟᱫᱚ ᱤᱱᱠᱟ ᱠᱚ ᱛᱟᱦᱞᱮ ᱴᱷᱤᱠ ᱜᱮᱭᱟ᱾ ᱟᱫᱚ ᱩᱱᱤ ᱟᱭᱳ ᱦᱚᱲ ᱫᱚ ᱟᱫᱚ ᱚᱱᱠᱟ ᱜᱮ ᱢᱤᱫ ᱪᱟᱸᱫᱚ, ᱢᱤᱫ ᱥᱚᱯᱛᱟᱦᱚ ᱯᱚᱨᱮᱢ ᱦᱤᱡᱩᱜᱼᱟ᱾ ᱦᱮᱸ᱾ ᱨᱟᱱᱤᱧ ᱮᱢᱟᱣᱟᱫᱮᱭᱟ᱾ ᱦᱮᱸ᱾ ᱟᱫᱚ ᱨᱟᱱ ᱵᱮᱱᱟᱣ ᱠᱟᱛᱮ ᱡᱚᱢ ᱴᱚᱢ ᱮᱢ ᱠᱟᱛᱮ, ᱢᱟᱱᱮ ᱢᱤᱫ ᱪᱟᱸᱫᱚ ᱯᱚᱨ ᱠᱷᱚᱡ ᱜᱮ ᱚᱱᱟ ᱠᱚᱫᱚ ᱦᱩᱭᱮᱱ ᱛᱟᱭᱟ᱾ ᱦᱮᱸ᱾ ᱵᱚᱪᱷᱚᱨ ᱟᱹᱪᱩᱨ ᱟᱹᱪᱩᱨ ᱤᱫᱤ ᱠᱟᱛᱮ ᱜᱤᱫᱽᱨᱟᱹ ᱫᱚᱭ ᱡᱚᱱᱚᱢᱮᱱ ᱛᱟᱭᱟ᱾ ᱦᱮᱸ᱾ ᱟᱨ ᱜᱤᱫᱽᱨᱟᱹ ᱦᱚᱸᱛᱚ 8-9 ᱢᱟᱥ ᱫᱚ ᱞᱟᱜᱟᱜᱼᱟ ᱥᱮ ᱵᱟᱝ? ᱚᱵᱚᱥᱥᱳᱭ, ᱵᱟᱠᱷᱟᱱ 9 ᱢᱟᱥ ᱛᱷᱮᱠᱮ 10 ᱢᱟᱥ ᱢᱤᱫᱴᱮᱱ ᱜᱤᱫᱽᱨᱟᱹ᱾ 10 ᱢᱟᱥ᱾ ᱦᱮᱸ᱾ ᱟᱫᱚ ᱚᱱᱮ 300 ᱴᱟᱠᱟ ᱠᱚ ᱮᱢᱟᱣᱟᱫᱮᱭᱟ, ᱤᱱᱟᱹ ᱛᱮᱜᱮ ᱩᱱᱤ ᱟᱭᱳ ᱦᱚᱲ ᱫᱚᱭ ᱢᱚᱡᱽ ᱮᱱᱟᱭ᱾ ᱦᱮᱸ, ᱦᱮᱸ᱾ ᱵᱩᱡᱷᱟᱹᱣ? ᱱᱚᱣᱟ ᱠᱚᱫᱚ ᱰᱟᱠᱛᱟᱨ ᱠᱚᱫᱚ ᱱᱚᱣᱟ ᱠᱚᱫᱚ ᱵᱟᱠᱚ ᱢᱚᱡᱽ ᱫᱟᱲᱮᱭᱟᱜᱼᱟ᱾ ᱦᱮᱸ, ᱟᱫᱚ ᱛᱟᱦᱚᱞᱮ ᱱᱚᱣᱟ ᱢᱤᱫᱴᱮᱱ ᱤᱧ ᱞᱟᱹᱭᱟᱢ ᱠᱟᱱᱟ᱾ ᱤᱧ ᱛᱚ ᱤᱧ ᱦᱚᱧ ᱜᱚᱵᱮᱥᱚᱱᱟᱭᱮᱫᱟ ᱛᱚ, ᱤᱧ ᱦᱚᱸ ᱵᱮᱠᱟᱨ ᱡᱤᱵᱚᱱ ᱠᱷᱟᱱ ᱱᱤᱛᱚᱜ ᱫᱚ ᱵᱳᱨᱰ ᱤᱧ ᱵᱮᱱᱟᱣ ᱟᱠᱟᱫ ᱠᱚ, ᱩᱱᱠᱩ ᱠᱚ ᱰᱟᱭᱨᱮᱠᱴᱮᱰ ᱮᱫᱟ, ᱤᱧ ᱫᱚ ᱨᱤᱥᱟᱨᱪ ᱛᱷᱮᱥᱤᱥ ᱤᱧ ᱮᱢᱟ ᱠᱚ ᱠᱟᱱᱟ, ᱠᱟᱨᱚᱱ ᱤᱧᱟᱹᱜ ᱡᱤᱭᱚᱱ ᱜᱮ ᱟᱢ ᱞᱮᱠᱟ ᱜᱮ ᱱᱚᱝᱠᱟ ᱜᱮ ᱦᱮᱸᱥᱮ᱾ ᱟᱫᱚ ᱱᱚᱣᱟ ᱫᱚ ᱦᱩᱭᱩᱜ ᱠᱟᱱᱟ, ᱛᱮᱦᱮᱧ ᱥᱟᱱᱛᱟᱲᱤ ᱥᱟᱹᱨᱤ ᱫᱷᱚᱨᱚᱢ ᱠᱚᱵᱤᱨᱟᱡᱤ ᱪᱤᱠᱤᱛᱥᱟ ᱵᱮᱵᱚᱥᱛᱷᱟ ᱪᱮᱫᱟᱜ ᱟᱫ ᱪᱟᱵᱟᱣ ᱟᱠᱟᱱᱟ? ᱠᱟᱨᱚᱱ ᱥᱟᱱᱛᱟᱲ ᱪᱮᱛᱟᱱ ᱨᱮ ᱥᱟᱱᱛᱟᱲᱟᱜ ᱯᱟᱹᱛᱭᱟᱹᱣ ᱵᱟᱹᱱᱩᱜᱼᱟ᱾ ᱱᱚᱰᱮ ᱫᱚ ᱫᱷᱚᱨᱚᱢ ᱠᱚ ᱠᱷᱚᱡᱚᱜᱼᱟ, "ᱮ ᱵᱟᱹᱵᱩ, ᱟᱜᱮ ᱵᱮᱥ ᱠᱟᱹᱧ ᱢᱮᱥᱮ, ᱵᱮᱥ ᱞᱮᱠᱟᱱᱟᱜ ᱫᱚᱢᱮ ᱨᱩᱜᱤᱧ ᱟᱹᱜᱩᱣᱟᱢᱟ᱾" ᱟᱫᱚ ᱚᱱᱟ ᱨᱟᱱ ᱵᱮᱱᱟᱣ ᱞᱟᱹᱜᱤᱫ ᱠᱤ ᱠᱷᱚᱨᱪᱟ ᱵᱟᱹᱱᱩᱜᱼᱟ? ᱦᱟᱣᱟ ᱡᱚᱢ ᱡᱚᱢ ᱛᱮ ᱵᱮᱱᱟᱣ ᱫᱟᱲᱮᱭᱟᱜᱼᱟ ᱢᱤᱫᱴᱟᱝ ᱦᱚᱲ? ᱦᱮᱸ? ᱟᱫᱚ ᱩᱱᱤ ᱫᱚᱭ ᱢᱮᱱᱟ, "ᱫᱚᱢᱮ ᱟᱢ ᱵᱮᱥᱤᱧ ᱢᱮ ᱦᱟᱸᱜ, ᱤᱧ ᱯᱚᱭᱥᱟ ᱛᱤᱱᱟᱹᱜ, ᱤᱧ 500 ᱫᱚ ᱪᱮᱫᱟᱜ, 5000 ᱴᱟᱠᱟᱧ ᱮᱢᱟᱢᱟ, ᱟᱜᱮ ᱵᱮᱥ ᱞᱤᱧ ᱢᱮ᱾" ᱟᱫᱚ ᱩᱱ ᱜᱮᱧ ᱵᱮᱱᱟᱣᱟ᱾ ᱦᱮᱸ, ᱟᱫᱚ ᱱᱚᱜᱼᱚ ᱱᱟ ᱠᱚ ᱢᱮᱦᱱᱟᱜᱼᱟ᱾ ᱦᱮᱸ, ᱟᱫᱚ ᱢᱮᱦᱱᱟ ᱢᱮᱦᱱᱤ ᱫᱚ ᱱᱚᱰᱮ ᱫᱚ ᱵᱟᱝ, ᱵᱳᱨᱰ ᱨᱮ ᱟᱞᱳᱪᱚᱱᱟᱜ ᱠᱟᱱᱟ᱾ ᱱᱚᱰᱮ ᱵᱳᱨᱰ ᱢᱮᱱᱟᱜᱼᱟ, ᱨᱟᱡᱽᱡᱚ ᱠᱚᱵᱤᱨᱟᱡᱽ ᱵᱳᱨᱰ, ᱥᱟᱱᱛᱟᱲ ᱥᱟᱹᱨᱤ ᱫᱷᱚᱨᱚᱢ ᱨᱟᱡᱽᱡᱚ ᱠᱚᱵᱤᱨᱟᱡᱽ ᱵᱳᱨᱰ, ᱡᱮᱞᱟ ᱠᱚᱵᱤᱨᱟᱡᱽ ᱵᱳᱨᱰ, ᱚᱱᱛᱮ ᱡᱮᱢᱚᱱ ᱟᱯᱮ ᱚᱱᱛᱮ ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱵᱤᱨᱵᱷᱩᱢ, ᱚᱱᱟ ᱠᱚᱨᱮ ᱫᱚ ᱚᱞᱨᱮᱰᱤ ᱠᱚᱢᱤᱴᱤ ᱠᱚ ᱵᱮᱱᱟᱣ ᱟᱠᱟᱫᱼᱟ᱾ ᱦᱮᱸ, ᱱᱚᱣᱟ ᱨᱮᱱᱟᱜ᱾ ᱟᱯᱮ ᱢᱩᱨᱥᱤᱫᱟᱵᱟᱫᱽ ᱦᱚᱸ ᱢᱤᱫᱴᱮᱡ ᱠᱚᱵᱤᱨᱟᱡᱽ ᱦᱟᱸᱥᱫᱟᱜ ᱢᱮᱱᱛᱮ ᱞᱟᱦᱟ ᱞᱟᱦᱟ ᱵᱟᱲᱟᱜ ᱟᱭ ᱢᱮᱱᱛᱮ, ᱟᱫᱚ ᱦᱟᱸᱜ ᱵᱟᱭ ᱡᱳᱜᱟᱡᱳᱜᱽ ᱠᱟᱫᱟ᱾ ᱟᱫᱚ ᱱᱚᱝᱠᱟ ᱯᱨᱚᱛᱮᱠᱴᱟ ᱡᱮᱞᱟ ᱨᱮ ᱡᱮᱞᱟ ᱠᱚᱢᱤᱴᱤ ᱞᱮ ᱵᱮᱱᱟᱣ ᱮᱫᱟ, ᱮᱵᱚᱝ ᱱᱚᱜᱼᱚᱭ ᱡᱮ ᱟᱵᱚᱣᱟᱜ ᱡᱟᱦᱟᱸ ᱥᱮᱫᱟᱭ ᱨᱮᱱᱟᱜ ᱪᱤᱠᱤᱛᱥᱟ ᱵᱮᱵᱚᱥᱛᱷᱟ, ᱥᱮᱫᱟᱭ ᱨᱮᱱᱟᱜ ᱡᱚᱢ ᱧᱩ ᱠᱚ ᱱᱚᱜᱼᱚᱭ ᱡᱮᱢᱚᱱ ᱟᱫ ᱪᱟᱵᱟ ᱟᱠᱟᱫᱟ, ᱟᱨ ᱚᱱᱟᱛᱮ ᱨᱳᱜᱽ ᱦᱚᱸ ᱰᱷᱮᱨ ᱟᱠᱟᱱᱟ᱾ ᱟᱨ ᱱᱩᱠᱩ ᱟᱵᱚᱨᱮᱱ ᱥᱟᱱᱛᱟᱲ ᱵᱚᱭᱦᱟ ᱠᱚᱦᱚᱸ ᱪᱮᱫ ᱮᱢ ᱢᱮᱱᱟ, ᱚᱱᱮ ᱚᱱᱠᱟᱱᱟ ᱠᱚ ᱡᱮ ᱛᱮᱦᱮᱧ ᱥᱟᱱᱛᱟᱲ ᱥᱟᱹᱨᱤ ᱫᱷᱚᱨᱚᱢ ᱠᱚᱵᱤᱨᱟᱡᱽ ᱪᱤᱠᱤᱛᱥᱟ ᱵᱮᱵᱚᱥᱛᱷᱟ ᱪᱮᱫᱟᱜ ᱪᱟᱵᱟᱣ ᱟᱠᱟᱱᱟ? ᱡᱚᱠᱷᱚᱱ ᱟᱢ ᱥᱟᱹᱨᱤ ᱜᱮ ᱨᱟᱱᱮᱢ ᱵᱟᱲᱟᱭᱟ, ᱠᱤᱱᱛᱩ ᱟᱢᱟᱜ ᱦᱚᱸᱛᱚ ᱛᱮᱦᱮᱧ ᱫᱚ, ᱥᱮᱫᱟᱭ ᱫᱚ ᱢᱤᱫ ᱠᱟᱯ ᱪᱟ ᱨᱮᱱᱟᱜ, ᱢᱤᱫ ᱠᱟᱯ ᱪᱟ ᱨᱮᱱᱟᱜ ᱫᱟᱢ ᱛᱟᱦᱮᱸ ᱞᱮᱱᱟ 4 ᱟᱱᱟ, ᱱᱤᱛᱚᱜ ᱮᱢ ᱧᱟᱢᱟ ᱚᱱᱟ 4 ᱟᱱᱟ ᱛᱮ ᱪᱟ ᱢᱤᱫ ᱠᱟᱯ? ᱱᱤᱛᱚᱜ 5 ᱴᱟᱠᱟ ᱞᱟᱜᱟᱣ ᱢᱮᱭᱟ, ᱢᱟᱱᱮ 5 ᱯᱟᱸᱪᱮ 25, 25ᱴᱤ 4 ᱟᱱᱟ, 4 ᱯᱟᱸᱪᱮ 20ᱴᱤ 4 ᱟᱱᱟ᱾ ᱛᱟᱦᱚᱞᱮ ᱛᱮᱦᱮᱧ ᱯᱨᱚᱛᱮᱠᱴᱟ ᱡᱤᱱᱤᱥ ᱨᱮᱱᱟᱜ ᱜᱮ ᱫᱟᱢ ᱵᱟᱲᱦᱟᱣ ᱟᱠᱟᱱᱟ᱾ ᱟᱫᱚ ᱛᱟᱦᱚᱞᱮ ᱢᱮᱱᱟ ᱠᱚᱵᱤᱨᱟᱡᱽ ᱨᱮᱱᱟᱜ ᱢᱮ, ᱦᱚ, ᱱᱚᱣᱟ ᱫᱚ ᱡᱩᱲᱤ ᱯᱩᱴᱤ ᱠᱟᱱᱟ᱾ ᱟᱫᱚ ᱡᱩᱲᱤ ᱯᱩᱴᱤ ᱜᱮᱛᱚ ᱯᱷᱮᱥᱚᱱ ᱠᱟᱛᱮ ᱚᱱᱟ ᱠᱮᱯᱥᱩᱞ ᱨᱮᱠᱚ ᱥᱟᱢᱵᱟᱣᱮᱫ ᱢᱮᱭᱟ ᱟᱨ ᱥᱚᱠᱛᱚ ᱠᱚ ᱯᱩᱴᱩᱨᱮᱫ ᱢᱮᱭᱟ᱾ ᱚᱱᱟ ᱞᱟᱹᱯᱤᱛ ᱵᱚᱭᱦᱟ ᱪᱮᱫ ᱞᱮᱠᱟ ᱠᱚ, ᱚᱱᱮ ᱠᱚ ᱦᱚᱞᱦᱟᱫ ᱠᱚ ᱪᱟᱞᱟᱣᱟ ᱥᱮ ᱵᱷᱟᱸᱰᱟᱱ ᱨᱮ, ᱚᱱᱠᱟ ᱠᱚ ᱦᱚᱞᱦᱟᱫ ᱮᱫ ᱵᱚᱱᱟ᱾ ᱟᱫᱚ ᱵᱟᱵᱚᱱ ᱵᱩᱡᱽ ᱫᱟᱲᱮᱭᱟᱜ ᱠᱟᱱᱟ᱾ ᱟᱫᱚ ᱱᱚᱜᱼᱚ ᱱᱟ ᱠᱚ, ᱦᱮᱸ, ᱟᱫᱚ ᱱᱚᱜᱼᱚ ᱱᱟ ᱠᱚ ᱟᱵᱚ, ᱟᱸᱡᱚᱢ ᱞᱮᱵᱮᱱ᱾ ᱦᱮᱸ᱾ ᱠᱟᱛᱷᱟ ᱫᱚ ᱥᱟᱵ ᱠᱟᱜ ᱵᱮᱱ ᱡᱮᱢᱚᱱ ᱠᱷᱤᱨᱟᱣ ᱠᱟᱱᱟᱭ᱾ ᱦᱮᱸ, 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 ᱦᱮᱸ᱾ ᱫᱟᱨᱮ ᱨᱟᱱ ᱥᱮ ᱡᱟᱦᱟᱱ ᱠᱚᱫᱚ ᱢᱟᱱᱮ ᱮᱞᱳᱯᱮᱛᱷᱤᱠ ᱥᱮ ᱦᱳᱢᱤᱭᱳᱯᱮᱛᱷᱤᱠ ᱱᱩᱭ ᱫᱚ ᱵᱟᱭ ᱢᱚᱡᱟᱭᱟ᱾ ᱦᱮᱸ, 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 ᱦᱮᱸ᱾ ᱚᱱᱮᱠ ᱠᱷᱮᱛᱨᱮ ᱫᱚ ᱧᱮᱞ ᱢᱮ, ᱞᱟᱡ ᱨᱮ ᱟᱫᱚᱢ ᱦᱚᱲ ᱫᱚ ᱴᱷᱮᱸᱜᱟ ᱞᱮᱠᱟ ᱨᱟᱠᱟᱵ ᱟᱠᱚᱣᱟ᱾ ᱯᱤᱞᱦᱟᱹ, ᱯᱤᱞᱦᱟᱹ᱾ ᱵᱟᱝ, ᱵᱟᱝ, ᱮᱢᱱᱤ ᱛᱮᱜᱮ ᱦᱚᱴᱟᱛ ᱜᱮᱥᱴᱨᱤᱠ ᱛᱮ ᱴᱷᱮᱸᱜᱟ ᱞᱮᱠᱟ ᱨᱟᱠᱟᱵᱼᱟ᱾ ᱦᱮᱸ, ᱚᱱᱟ ᱦᱚᱸ ᱠᱟᱱᱟ᱾ ᱟᱫᱚ ᱚᱱᱟ ᱴᱷᱮᱸᱜᱟ ᱞᱮᱠᱟ ᱨᱟᱠᱟᱵ ᱫᱚ ᱢᱤᱫᱴᱮᱱ ᱨᱟᱱ ᱢᱮᱱᱟᱜᱼᱟ, ᱚᱱᱮ ᱟᱫᱷᱚᱢ ᱫᱚ ᱵᱟᱹᱴᱤ ᱞᱮᱠᱟ ᱨᱟᱠᱟᱵ ᱟᱠᱚᱣᱟ᱾ ᱦᱮᱸ, ᱦᱮᱸ᱾ ᱚᱱᱟ ᱠᱚ ᱨᱟᱱ ᱫᱚ ᱡᱚᱢ ᱞᱮᱠᱷᱟᱡ ᱜᱮ ᱠᱟᱨᱮᱱᱴ ᱞᱮᱠᱟᱭ ᱠᱟᱹᱢᱤᱭᱟ᱾ ᱱᱤᱛᱚᱜ ᱮᱢ ᱡᱚᱢ ᱦᱚᱪᱚᱭᱮᱭᱟ, 10-15 ᱢᱤᱱᱤᱴ ᱠᱷᱟᱡ ᱜᱮ ᱚᱱᱟ ᱠᱚ ᱵᱚᱱᱫᱚ ᱪᱟᱵᱟᱜ ᱛᱟᱭᱟ᱾ ᱦᱮᱸ᱾ ᱛᱟᱦᱚᱞᱮ ᱱᱚᱜᱼᱚᱭ ᱡᱮ ᱱᱚᱜᱼᱚ ᱱᱟ ᱠᱚ ᱨᱟᱡᱽᱡᱚ ᱠᱚᱵᱤᱨᱟᱡᱽ ᱵᱳᱨᱰ ᱨᱮ ᱡᱩᱫᱤ ᱱᱚᱜᱼᱚ ᱱᱚᱝᱠᱟ ᱟᱵᱚ ᱥᱮᱴᱮᱞ ᱠᱟᱛᱮ ᱱᱚᱜᱼᱚᱭ ᱡᱮ ᱚᱛᱤᱨᱤᱠᱛᱚ ᱠᱷᱚᱨᱪᱟ ᱠᱟᱛᱮ ᱱᱚᱝᱠᱟ ᱠᱚ ᱦᱟᱸᱰᱮ ᱱᱟᱰᱮ ᱠᱚ ᱦᱟᱞᱚᱛᱚᱜ ᱠᱟᱱ ᱛᱟᱵᱚᱱᱟ, ᱛᱟᱦᱚᱞᱮ ᱱᱚᱜᱼᱚᱭ ᱡᱮ ᱥᱟᱱᱛᱟᱲ ᱥᱟᱱᱛᱟᱲ ᱞᱮᱠᱟ ᱠᱟᱛᱮ ᱥᱟᱹᱨᱤ, ᱦᱮᱸ, ᱟᱫᱚ ᱛᱮᱦᱮᱧ ᱤᱧ ᱦᱚᱸ ᱟᱹᱰᱤ ᱫᱤᱱ ᱜᱮ 40 ᱵᱚᱪᱷᱚᱨ ᱞᱮᱠᱟᱧ ᱨᱤᱥᱟᱨᱪ ᱟᱹᱜᱩᱭᱮᱫᱟ ᱱᱚᱣᱟ ᱠᱚ, ᱱᱚᱣᱟ ᱫᱷᱚᱨᱚᱢ ᱯᱞᱟᱥ ᱨᱟᱱ ᱫᱚ ᱯᱨᱟᱭ 32-33 ᱵᱚᱪᱷᱚᱨ ᱨᱤᱥᱟᱨᱪ, ᱯᱨᱟᱭ 33-34 ᱞᱮᱠᱟ ᱨᱤᱥᱟᱨᱪ ᱤᱧ ᱟᱹᱜᱩᱭᱮᱫᱟ᱾ ᱟᱪᱪᱷᱟ, ᱟᱫᱚ ᱛᱟᱦᱚᱞᱮ ᱟᱨ ᱢᱤᱫᱴᱮᱡ ᱠᱟᱛᱷᱟ ᱞᱤᱧ ᱞᱟᱹᱭ ᱞᱮᱜᱮ, ᱟᱨ ᱢᱤᱫᱴᱮᱡ ᱠᱟᱛᱷᱟ᱾ ᱦᱮᱸ᱾ ᱡᱮᱢᱚᱱ ᱵᱮᱱ ᱧᱮᱞ ᱠᱚᱣᱟ ᱢᱤᱢᱤᱫ ᱜᱚᱴᱮᱡ ᱜᱤᱫᱽᱨᱟᱹ, ᱢᱟᱱᱮ ᱡᱚᱱᱢᱚ ᱠᱷᱚᱡ ᱜᱮ ᱵᱟᱭ ᱛᱟᱲᱟᱢᱟ᱾ ᱦᱮᱸ, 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 ᱦᱮᱸ᱾ ᱫᱚᱢᱮ ᱞᱟᱹᱴᱩ ᱨᱮᱦᱚᱸ ᱵᱟᱭ ᱛᱟᱲᱟᱢᱟ, ᱟᱫᱚ ᱚᱱᱟ ᱯᱩᱞᱤᱭᱳᱭᱮᱱᱟᱭ, ᱩᱱᱤ ᱫᱚ ᱚᱱᱠᱟ ᱜᱮᱭ ᱛᱟᱦᱮᱸᱭᱮᱱᱟ, ᱩᱱᱤ ᱫᱚ ᱞᱟᱹᱴᱩᱭᱮᱱ ᱨᱮᱦᱚᱸ᱾ ᱦᱮᱸ, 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 ᱦᱮᱸ᱾ ᱱᱚᱝᱠᱟᱱ ᱜᱤᱫᱽᱨᱟᱹ ᱦᱚᱸᱠᱚ ᱢᱚᱡᱚᱜᱼᱟ᱾ ᱦᱮᱸ, ᱢᱚᱡᱚᱜᱼᱟ ᱠᱚ ᱛᱚ᱾ ᱞᱟᱹᱴᱩᱜᱼᱟᱭ, ᱛᱟᱲᱟᱢᱟᱭ, ᱢᱚᱡᱚᱜᱼᱟᱭ, ᱥᱟᱵᱷᱟᱵᱤᱠᱚᱜᱼᱟᱭ᱾ ᱚᱱᱟ ᱫᱚ ᱡᱟᱦᱟᱸ ᱱᱤᱛᱚᱜᱟᱨ ᱵᱟᱡᱟᱨ ᱫᱚ ᱯᱳᱞᱤᱭᱳ ᱠᱚ ᱢᱮᱛᱟᱜ ᱠᱟᱱᱟ᱾ ᱵᱩᱡᱷᱟᱹᱣ ᱠᱮᱫᱟ ᱵᱮᱱ? ᱱᱤᱛᱚᱜ ᱫᱚ ᱚᱱᱟ ᱫᱚ ᱰᱟᱠᱛᱟᱨ ᱢᱚᱛᱮ ᱫᱚ ᱯᱳᱞᱤᱭᱳ ᱠᱚ ᱢᱮᱛᱟᱜ ᱠᱟᱱᱟ᱾ ᱯᱳᱞᱤᱭᱳ ᱠᱚ ᱢᱮᱛᱟᱜ ᱠᱟᱱᱟ᱾ ᱦᱮᱸ, ᱟᱨ ᱟᱵᱚ ᱛᱮᱫᱚ ᱚᱱᱟ ᱯᱩᱱᱤ, ᱟᱵᱚ ᱫᱚ ᱥᱟᱱᱛᱟᱲ ᱛᱮᱫᱚ ᱯᱩᱱᱤ ᱢᱩᱱᱤ ᱪᱮᱫ ᱠᱚᱠᱚ ᱢᱮᱱᱟ᱾ ᱦᱮᱸ᱾ ᱱᱤᱛᱚᱜ ᱡᱮᱢᱚᱱ ᱦᱚᱲ ᱛᱮᱫᱚ ᱠᱚ ᱢᱮᱛᱟᱜᱼᱟ ᱠᱟᱴ ᱯᱤᱞᱟᱹ᱾ ᱦᱮᱸ, ᱠᱟᱴ ᱯᱤᱞᱟᱹ᱾ ᱱᱚᱜᱼᱚ ᱱᱚᱝᱠᱟᱱᱟᱜ ᱠᱟᱴ ᱯᱤᱞᱟᱹ ᱦᱚᱸ ᱱᱚᱣᱟ ᱯᱤᱭᱳ ᱵᱳᱨᱰᱤᱝ ᱨᱮ ᱢᱮᱱᱟᱜᱼᱟ ᱤᱧ ᱴᱷᱮᱱ᱾ ᱦᱮᱸ, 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 ᱦᱮᱸ᱾ ᱠᱟᱴ ᱯᱤᱞᱟᱹ ᱤᱭᱟᱹ ᱦᱚᱸ, ᱚᱱᱟ ᱧᱟᱢ ᱠᱚᱦᱚᱸ, ᱚᱱᱟ ᱥᱮᱸᱫᱽᱨᱟ ᱛᱮ ᱧᱟᱢ ᱠᱚᱦᱚᱸ ᱟᱹᱰᱤ ᱢᱩᱥᱠᱤᱞᱟ᱾ ᱦᱮᱸ, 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 ᱦᱮᱸ᱾ ᱟᱨ ᱫᱚᱥᱟᱨ ᱠᱟᱛᱷᱟ ᱫᱚ ᱦᱩᱭᱩᱜ ᱠᱟᱱᱟ, ᱚᱱᱟ ᱦᱚᱲ ᱟᱲᱟᱝ ᱨᱮᱭᱟᱜ ᱵᱟᱝ ᱢᱤᱫ ᱛᱟᱵᱚᱱᱟ, ᱵᱟᱢ ᱵᱩᱡᱷᱟᱹᱣ ᱫᱟᱲᱮᱭᱟᱜᱼᱟ᱾ ᱵᱟᱝ, ᱵᱟᱝ᱾ ᱵᱩᱡᱷᱟᱹᱣ ᱠᱮᱫᱟᱢ? ᱚᱠᱟᱴᱟᱜ ᱦᱚᱸ ᱥᱮᱸᱫᱽᱨᱟ ᱛᱮ ᱵᱟᱢ ᱧᱟᱢᱟ᱾ ᱵᱟᱝ᱾ ᱡᱮᱢᱚᱱ ᱦᱚᱲ ᱠᱚ, ᱡᱮᱢᱚᱱ ᱱᱤᱛᱚᱜ ᱠᱚᱲᱟ ᱠᱚ, ᱱᱤᱛᱚᱜ ᱡᱩᱜᱽ ᱜᱮ ᱦᱩᱭ ᱠᱟᱱᱟ, ᱠᱚᱲᱟ ᱠᱚ ᱫᱩᱨᱵᱚᱞ ᱜᱮᱭᱟ, ᱰᱷᱮᱨ ᱛᱮᱫ ᱠᱚᱲᱟ ᱠᱚ ᱫᱩᱨᱵᱚᱞ ᱜᱮᱭᱟ᱾ ᱦᱮᱸ, ᱫᱚᱢᱮ ᱠᱚ ᱫᱩᱨᱵᱚᱞ ᱜᱮᱭᱟ ᱱᱮᱛᱟᱨ ᱫᱚ᱾ ᱦᱮᱸ, ᱱᱮᱛᱟᱨ ᱫᱚ ᱦᱚᱲ᱾ ᱟᱫᱚ ᱤᱧ ᱫᱚ ᱥᱟᱫᱟ ᱥᱟᱯ ᱟᱭᱳ ᱦᱚᱲ ᱠᱚ ᱧᱟᱢ ᱞᱮᱠᱷᱟᱱ ᱤᱧ ᱫᱚ ᱢᱤᱫ ᱥᱚᱯᱛᱟᱦ ᱠᱷᱚᱱ 15 ᱫᱤᱱ ᱨᱮᱜᱮᱧ ᱢᱚᱡᱽ ᱠᱚᱣᱟ, ᱵᱩᱡᱷᱟᱹᱣ? ᱦᱮᱸ, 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 ᱡᱟᱦᱟᱸ ᱞᱮᱠᱟᱱ ᱜᱮ᱾ ᱢᱮᱱᱥ ᱦᱚᱸ ᱛᱤᱦᱤᱧ ᱡᱩᱫᱤᱧ ᱡᱚᱢ ᱦᱚᱪᱚᱭᱮᱭᱟ, ᱢᱮᱱᱥ ᱥᱚᱢᱚᱭ, ᱦᱮᱸ, ᱦᱮᱸ, ᱦᱮᱸ᱾ ᱛᱤᱦᱤᱧ ᱡᱚᱢ ᱦᱚᱪᱚᱭ ᱠᱷᱟᱡ, ᱵᱮᱛᱷᱟ ᱠᱷᱟᱡ ᱛᱤᱦᱤᱧ ᱱᱤᱛᱚᱜ 2 ᱜᱷᱚᱱᱴᱟ ᱨᱮᱜᱮ ᱢᱚᱡᱚᱜ ᱛᱟᱭᱟ᱾ ᱦᱮᱸ, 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 ᱦᱮᱸ᱾ ᱟᱨ ᱱᱚᱣᱟ ᱢᱤᱫᱴᱮᱡ ᱫᱚ ᱢᱮᱱᱥ ᱨᱮᱜᱮ, ᱟᱨ ᱢᱤᱫᱴᱮᱡ ᱫᱚ ᱪᱮᱫ ᱠᱟᱱᱟ, ᱦᱚᱲᱢᱚ ᱨᱮ ᱡᱚᱨᱟᱭᱩ ᱨᱮ ᱥᱤᱥᱴ ᱵᱮᱱᱟᱜᱼᱟ, ᱵᱩᱡᱷᱟᱹᱣ ᱠᱮᱫᱟ ᱵᱮᱱ? ᱦᱮᱸ, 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 ᱦᱮᱸ᱾ ᱥᱤᱥᱴ ᱨᱮᱭᱟᱜ ᱢᱟᱱᱮ ᱫᱚ ᱦᱩᱭᱩᱜ ᱠᱟᱱᱟ, ᱛᱚᱣᱟ ᱵᱮᱱ ᱦᱮᱰᱮᱡ ᱞᱮᱠᱷᱟᱡ, ᱦᱮᱸ᱾ ᱫᱚᱦᱚ ᱠᱟᱜ ᱠᱷᱟᱡ ᱵᱮᱱ ᱢᱤᱫ ᱨᱚᱠᱚᱢ ᱯᱟᱛᱞᱟ ᱥᱚᱨ ᱪᱮᱛᱟᱱ ᱨᱮ ᱨᱟᱠᱟᱵᱚᱜᱼᱟ, ᱥᱮ ᱵᱟᱝ? ᱦᱮᱸ, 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 ᱦᱮᱸ᱾ ᱚᱱᱮ ᱚᱱᱠᱟ ᱟᱭᱳ ᱦᱚᱲᱟᱜ ᱦᱚᱲᱢᱚ ᱨᱮ ᱡᱚᱨᱟᱭᱩ ᱵᱷᱤᱛᱨᱤ ᱨᱮ ᱥᱤᱥᱴ ᱵᱮᱱᱟᱜᱼᱟ᱾ ᱦᱮᱸ, ᱦᱮᱸ, ᱦᱮᱸ᱾ ᱚᱠᱟ ᱴᱷᱮᱡ ᱥᱤᱥᱴ ᱵᱮᱱᱟᱜᱼᱟ, ᱚᱱᱟ ᱫᱚ ᱡᱟᱦᱟᱸ ᱛᱤᱱᱟᱹᱜ ᱨᱟᱱᱮᱢ ᱡᱚᱢ ᱦᱚᱪᱚᱭᱮᱭᱟ, ᱩᱱᱤ ᱫᱚ ᱵᱟᱭ ᱢᱚᱡᱚᱜᱼᱟ᱾ ᱵᱟᱝ, ᱵᱟᱝ, ᱵᱟᱝ᱾ ᱥᱤᱥᱴ ᱩᱰᱩᱠ ᱪᱟᱵᱟᱭ ᱦᱩᱭᱩᱜ ᱛᱟᱭᱟ᱾ ᱦᱮᱸ, ᱦᱮᱸ, ᱦᱮᱸ᱾ ᱱᱚᱜᱼᱚ ᱱᱚᱝᱠᱟᱱᱟᱜ ᱮᱞᱳᱯᱮᱛᱷᱤᱠ, ᱟᱭᱩᱨᱵᱮᱫ ᱥᱮ ᱦᱳᱢᱤᱭᱳᱯᱮᱛᱷᱤᱠ, ᱱᱚᱣᱟ ᱠᱚᱫᱚ ᱨᱟᱱ ᱫᱚ ᱵᱟᱹᱱᱩᱜᱼᱟ᱾ ᱵᱟᱝ᱾ ᱵᱩᱡᱷᱟᱹᱣ ᱠᱮᱫᱟ ᱵᱮᱱ? ᱦᱮᱸ, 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 ᱦᱮᱸ᱾ ᱚᱠᱟ ᱠᱚᱞᱤᱧ ᱢᱮᱱᱫᱟ, ᱴᱷᱤᱠ ᱞᱤᱧ ᱢᱮᱱ ᱤᱫᱤᱭᱮᱫᱟ ᱥᱮ ᱵᱟᱝ? ᱵᱟᱝ, ᱵᱟᱝ, ᱚᱱᱟ ᱫᱚ ᱮᱠᱫᱚᱢ, ᱢᱟᱱᱮ, ᱮᱠᱫᱚᱢ ᱥᱟᱭᱮᱱᱴᱤᱯᱷᱤᱠ ᱵᱮᱱ ᱞᱟᱹᱭ ᱤᱫᱤᱭᱮᱫᱟ, ᱟᱹᱞᱤᱧ ᱫᱚᱞᱤᱧ ᱵᱩᱡᱽ ᱫᱟᱲᱮᱭᱟᱜ ᱠᱟᱱᱟ᱾ ᱡᱮᱢᱚᱱ ᱢᱤᱫᱴᱮᱱ ᱤᱭᱟᱹ ᱢᱮᱱᱟᱜᱼᱟ, ᱡᱮᱢᱚᱱ ᱴᱤᱭᱩᱢᱟᱨ᱾ ᱦᱮᱸ, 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 ᱦᱮᱸ᱾ ᱡᱟᱦᱟᱸ ᱨᱮᱜᱮ ᱴᱤᱭᱩᱢᱟᱨ ᱛᱟᱦᱮᱱ, ᱨᱟᱱ ᱡᱚᱢ ᱞᱮᱠᱷᱟᱡ ᱜᱮ ᱜᱟᱞᱟᱜᱼᱟ᱾ ᱦᱮᱸ, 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 ᱦᱮᱸ᱾ ᱦᱚᱲᱢᱚ ᱨᱮᱜᱮ ᱡᱟᱦᱟᱸ ᱨᱮᱜᱮ ᱛᱟᱦᱮᱱ, ᱴᱤᱭᱩᱢᱟᱨ ᱫᱚ ᱜᱟᱞᱟᱜᱼᱟ᱾ ᱜᱟᱞᱟᱜᱼᱟ᱾ ᱵᱚᱦᱚᱜ ᱨᱮ ᱛᱟᱦᱮᱱ ᱟᱨ ᱡᱟᱦᱟᱸ ᱨᱮᱜᱮ ᱛᱟᱦᱮᱱ, ᱡᱚᱢ ᱚᱱᱮ ᱛᱚ ᱞᱮᱠᱷᱟᱡ ᱢᱤᱫᱴᱮᱱ ᱨᱤᱥᱮᱱᱴᱞᱤ ᱧᱮᱞ ᱠᱮᱫᱟ, ᱯᱩᱨᱱᱤᱢᱟ ᱦᱟᱸᱥᱫᱟ ᱢᱟᱹᱭ, ᱚᱱᱟ ᱡᱚᱡᱚᱢ ᱢᱚᱞᱚᱝ ᱨᱮᱱᱟᱜ ᱡᱚᱡᱚᱢ ᱫᱟᱲᱮ ᱢᱟᱨᱟᱝ ᱠᱚ ᱴᱤᱭᱩᱢᱟᱨ ᱩᱲᱤᱥᱥᱟ ᱨᱮᱠᱚ ᱚᱯᱟᱨᱮᱥᱚᱱ ᱠᱮᱫᱮᱭᱟ, ᱛᱮᱦᱮᱧ ᱜᱮ ᱡᱟᱹᱱᱤᱡ ᱠᱷᱟᱡ, ᱛᱮᱦᱮᱧ ᱪᱚ ᱦᱚᱞᱟ ᱪᱚᱝ᱾ ᱦᱚᱞᱟ ᱢᱟᱦᱱᱫᱮᱨ ᱜᱮ ᱠᱟᱜᱚᱡᱽ ᱞᱤᱧ ᱧᱮᱞ ᱞᱮᱫᱟ᱾ ᱟᱫᱚ ᱚᱲᱟᱜ ᱨᱮ ᱤᱧ ᱜᱤᱧ ᱢᱮᱛᱟᱣ ᱠᱚ ᱛᱟᱦᱮᱸᱫ, ᱡᱩᱫᱤ ᱱᱚᱣᱟ ᱫᱚ ᱢᱤᱫ ᱫᱷᱚᱨᱚᱱ ᱠᱮᱱᱥᱟᱨ ᱠᱟᱱᱟ, ᱟᱫᱚ ᱵᱟᱨᱦᱮ ᱨᱮ ᱡᱟᱦᱟᱸ ᱞᱮᱠᱟᱱ ᱡᱩᱫᱤ ᱦᱚᱲᱟᱜ ᱠᱮᱱᱥᱟᱨ ᱦᱩᱭ ᱞᱮᱱᱠᱷᱟᱱ, ᱟᱫᱚ ᱤᱧ ᱴᱷᱮᱱ ᱯᱮ ᱤᱫᱤ ᱞᱤᱧ, ᱤᱧ ᱠᱚ ᱴᱷᱮᱡ ᱠᱚ ᱦᱮᱡ ᱞᱮᱱᱠᱷᱟᱱ ᱩᱱᱠᱩ ᱫᱚ ᱤᱧ ᱫᱚ ᱠᱤᱱᱛᱩᱧ ᱢᱚᱡᱽ ᱠᱚᱣᱟ᱾ ᱟᱫᱚ ᱱᱚᱜᱼᱚ ᱱᱟ ᱠᱚ ᱡᱮ ᱟᱵᱚ ᱱᱚᱜᱼᱚᱭ ᱡᱮ ᱱᱤᱛᱚᱜ ᱟᱵᱮᱱ ᱵᱮᱱ ᱯᱷᱳᱱ ᱠᱮᱫᱟ, ᱢᱤᱫᱴᱮᱱ ᱟᱵᱚ ᱱᱚᱜᱼᱚ ᱱᱚᱝᱠᱟ ᱡᱚᱛᱚ ᱦᱚᱲ ᱜᱮ ᱡᱩᱫᱤ ᱠᱚᱵᱤᱨᱟᱡᱽ ᱠᱚ ᱡᱟᱦᱟᱸ ᱛᱤᱱᱟᱹᱜ ᱢᱮᱱᱟᱜ ᱵᱚᱱᱟ ᱥᱟᱱᱛᱟᱲ ᱠᱚ, ᱥᱟᱱᱛᱟᱲ ᱱᱚᱜᱼᱚ ᱱᱚᱝᱠᱟ ᱡᱩᱫᱤ ᱟᱞᱳᱪᱚᱱᱟ ᱥᱚᱢᱟᱞᱳᱪᱚᱱᱟ ᱛᱮ ᱢᱤᱫᱴᱮᱱ ᱨᱟᱡᱽᱡᱚ ᱠᱚᱵᱤᱨᱟᱡᱽ ᱵᱳᱨᱰ, ᱚᱱᱟ ᱛᱮᱜᱮ ᱨᱟᱡᱽᱡᱚ ᱠᱚᱵᱤᱨᱟᱡᱽ ᱵᱳᱨᱰ ᱞᱤᱧ ᱵᱮᱱᱟᱣ ᱦᱚᱪᱚ ᱟᱠᱟᱫ ᱠᱚᱣᱟ ᱱᱚᱰᱮ, ᱵᱩᱡᱽ ᱫᱟᱵᱮᱱ? ᱦᱮᱸ, ᱛᱟᱦᱚᱞᱮ ᱚᱸᱰᱮ ᱡᱚᱛᱚ ᱦᱚᱲ ᱠᱚ ᱡᱚᱭᱮᱱ ᱞᱮᱠᱷᱟᱱ ᱚᱱᱛᱮ ᱱᱚᱛᱮ ᱠᱷᱚᱱ ᱟᱵᱚ ᱴᱷᱮᱱ ᱡᱮ ᱟᱹᱰᱤ ᱠᱤᱪᱷᱩ ᱥᱚᱢᱯᱚᱫ ᱢᱮᱱᱟᱜᱼᱟ, ᱟᱵᱚ ᱡᱟᱦᱟᱸᱭ ᱠᱚ ᱱᱤᱛᱚᱜ ᱢᱮᱱᱟᱜ ᱵᱚᱱᱟ, ᱟᱜᱟᱢᱤ ᱫᱤᱱ ᱵᱟᱵᱚᱱ ᱛᱟᱦᱮᱱᱟ, ᱛᱟᱦᱚᱞᱮ ᱨᱟᱡᱽᱡᱚ ᱠᱚᱵᱤᱨᱟᱡᱽ ᱵᱳᱨᱰ ᱨᱮ ᱡᱩᱫᱤ ᱚᱱᱟ ᱠᱚ ᱥᱚᱝᱨᱚᱠᱷᱚᱱ ᱛᱟᱦᱮᱱᱟ, ᱦᱮᱸ, ᱛᱟᱦᱚᱞᱮ ᱟᱜᱟᱢᱤ ᱫᱤᱱ ᱩᱱᱠᱩᱣᱟᱜ ᱠᱟᱡᱽ ᱨᱮ ᱪᱟᱞᱟᱜᱼᱟ᱾ ᱟᱨ ᱠᱤᱪᱷᱩ ᱠᱤᱪᱷᱩ ᱟᱵᱚᱨᱮᱱ ᱠᱚᱵᱤᱨᱟᱡᱽ ᱠᱚ ᱢᱮᱱᱟᱜᱼᱟ, ᱩᱱᱤ ᱢᱟ ᱟᱡ ᱢᱟᱱᱮ ᱢᱤᱫᱴᱮᱱ ᱥᱤᱥᱴᱮᱢ ᱨᱮᱫᱚ ᱵᱟᱭ ᱦᱤᱡᱩᱜᱼᱟ᱾ ᱟᱨ ᱥᱤᱥᱴᱮᱢ ᱨᱮ ᱵᱟᱢ ᱦᱮᱡ ᱞᱮᱱᱠᱷᱟᱱ ᱫᱚ ᱥᱚᱨᱠᱟᱨ ᱛᱚ ᱵᱟᱭ ᱵᱟᱛᱟᱣ ᱢᱮᱭᱟ ᱥᱮ᱾ ᱦᱮᱸ᱾ ᱦᱮᱸ, ᱛᱮᱦᱮᱧ ᱧᱮᱞ ᱢᱮ, ᱩᱱᱠᱩ ᱞᱟᱹᱯᱤᱛ ᱵᱚᱭᱦᱟ ᱠᱚ ᱫᱟᱹᱲᱦᱤᱭᱟᱹ ᱠᱚ ᱪᱷᱟᱸᱪᱟᱣ ᱵᱚᱱᱟ᱾ ᱩᱱᱠᱩᱣᱟᱜ ᱥᱚᱢᱤᱛᱤ ᱢᱮᱱᱟᱜᱼᱟ, ᱠᱷᱳᱨᱠᱟᱨ ᱥᱚᱢᱤᱛᱤ᱾ ᱚᱱᱟ ᱵᱟᱯᱞᱟ ᱵᱤᱦᱟᱹ ᱨᱮ ᱠᱚ, ᱚᱱᱟ ᱠᱚᱲᱟ ᱠᱩᱲᱤ ᱯᱮᱱᱰᱮᱞ ᱠᱚ, ᱯᱮᱱᱰᱮᱞ ᱟᱵᱚᱱ, ᱰᱮᱠᱳᱨᱮᱴᱟᱨ ᱥᱚᱢᱤᱛᱤ ᱢᱮᱱᱟᱜᱼᱟ, ᱠᱩᱞᱤ ᱠᱟᱵᱟᱲᱤ ᱠᱚᱣᱟᱜ ᱥᱚᱢᱤᱛᱤ ᱢᱮᱱᱟᱜᱼᱟ᱾ ᱠᱤᱱᱛᱩ ᱥᱟᱱᱛᱟᱲ ᱥᱟᱹᱨᱤ ᱫᱷᱚᱨᱚᱢ ᱠᱚᱵᱤᱨᱟᱡᱽ ᱥᱚᱢᱤᱛᱤᱢ ᱧᱮᱞ ᱠᱟᱫᱟ ᱡᱟᱦᱟᱸ ᱛᱤᱥ? ᱟᱥᱚᱞ ᱨᱮᱫᱚ ᱡᱚᱛᱚ ᱜᱮ ᱟᱸᱡᱚᱢ ᱵᱮᱱ᱾ ᱦᱮᱸ᱾ ᱟᱵᱚ ᱫᱚ ᱟᱵᱚᱣᱟᱜ ᱵᱚᱦᱚᱜ ᱫᱚ ᱟᱹᱰᱤ ᱟᱸᱴ ᱜᱮ ᱠᱮᱴᱮᱡᱼᱟ ᱦᱚᱲ ᱡᱟᱹᱛᱟᱜ ᱫᱚ᱾ ᱟᱨ ᱚᱱᱟ ᱠᱮᱴᱮᱡ ᱦᱚᱛᱮᱡ ᱛᱮᱜᱮ ᱵᱟᱵᱚᱱ ᱢᱮᱥᱟᱜᱼᱟ᱾ ᱵᱟᱝ, ᱵᱟᱝ, ᱠᱮᱴᱮᱡ ᱵᱟᱵᱚᱱ ᱢᱮᱥᱟᱜᱼᱟ, ᱚᱱᱟ ᱫᱚ ᱵᱟᱝ ᱠᱟᱱᱟ᱾ ᱦᱚᱲ ᱡᱟᱹᱛ ᱛᱤᱱᱟᱹᱜ ᱵᱮᱱ ᱟᱸᱡᱚᱢ ᱵᱮᱱ, ᱢᱤᱫᱴᱮᱡ ᱠᱟᱛᱷᱟ, ᱥᱚᱢᱟᱡᱽ ᱨᱮ ᱢᱤᱫᱴᱮᱱ ᱥᱚᱢᱚᱥᱥᱟ ᱢᱮᱱᱟᱜᱼᱟ᱾ ᱦᱮᱸ᱾ ᱥᱚᱢᱚᱥᱥᱟ ᱢᱮᱱᱟᱜ ᱨᱮᱭᱟᱜ ᱠᱟᱛᱷᱟ ᱫᱚ ᱦᱩᱭᱩᱜ ᱠᱟᱱᱟ, ᱵᱟᱝ, ᱥᱚᱢᱟᱡᱽ ᱨᱮᱱ ᱦᱚᱲ ᱵᱟᱵᱚᱱ ᱴᱷᱤᱠᱟ᱾ ᱪᱮᱫ ᱞᱮᱠᱟ ᱵᱟᱵᱚᱱ ᱴᱷᱤᱠᱟ?